ᱠᱚ ᱵᱚᱞᱚᱱᱟ᱾ ᱡᱚᱦᱟᱨ ᱜᱮ ᱥᱟᱱᱟᱢ ᱠᱚ, ᱞᱟᱭᱤᱵᱷ ᱨᱮ ᱦᱤᱡᱩᱜ ᱛᱟᱵᱚᱱ ᱯᱮ᱾ ᱦᱮᱞᱳ ᱪᱤᱠ, ᱦᱮᱞᱳ᱾ ᱠᱞᱤᱭᱟᱨ ᱜᱮ ᱪᱷᱤ ᱵᱟᱹᱧ ᱧᱟᱢ ᱮᱫᱟ᱾ ᱱᱚᱛᱮ ᱠᱷᱚᱱ ᱧᱮᱞ ᱞᱮᱠᱷᱟᱱ ᱠᱞᱤᱭᱟᱨᱚᱜᱼᱟ᱾ ᱦᱟᱸᱰᱮ ᱪᱟᱞᱟᱣ ᱞᱮᱱᱠᱷᱟᱱ ᱯᱚᱨᱤᱥᱠᱟᱨ, ᱩᱱᱤ ᱩᱰᱩᱠ ᱴᱷᱮᱱ᱾ ᱦᱮᱸ᱾ ᱟᱨ ᱪᱮᱫᱠᱟ ᱧᱮᱞᱚᱜᱼᱟ? ᱵᱤᱱᱟᱹ ᱥᱤᱛᱩᱝ ᱨᱮᱱᱟᱜ ᱯᱩᱨᱟᱹ ᱪᱷᱚᱵᱤ ᱫᱚ ᱪᱮᱫᱠᱟ ᱧᱮᱞᱚᱜᱼᱟ? ᱟᱨ ᱦᱚᱸᱭ ᱡᱷᱤᱞ ᱡᱷᱤᱞ ᱮᱦᱚᱵ ᱠᱮᱫᱟ᱾ ᱜᱟᱹᱰᱤ ᱤᱭᱟᱹ ᱠᱚ ᱢᱟᱜ, ᱚᱱᱟ ᱤᱭᱟᱹ ᱠᱚ ᱢᱟᱜ ᱫᱟ, ᱢᱟᱜ ᱫᱟ᱾ ᱦᱮᱸ, ᱛᱟᱣ ᱠᱟᱹᱴᱤᱡ ᱪᱚᱞᱵᱮ᱾ ᱦᱮᱸ᱾ ᱤᱧ ᱜᱤᱧ ᱟᱸᱫᱽᱞᱟᱜ ᱠᱟᱱ ᱛᱟᱦᱮᱸ ᱪᱮᱫ ᱫᱚ᱾ ᱡᱚᱦᱟᱨ ᱜᱮ, ᱞᱟᱭᱤᱠ ᱛᱟᱵᱚᱱ ᱯᱮ᱾ ᱫᱟᱹᱲ ᱠᱮᱫᱟᱭ ᱚᱠᱚᱭ ᱪᱚ ᱛᱟᱦᱮᱸ ᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱞᱟᱭᱤᱵᱷ ᱨᱮ᱾ ᱟᱨ ᱞᱟᱭᱤᱵᱷ ᱫᱚ ᱱᱚᱝᱠᱟ ᱪᱟᱹᱞᱩ ᱦᱩᱭᱩᱜ ᱠᱟᱱ ᱛᱟᱵᱚᱱᱟ, ᱦᱮᱸ ᱥᱮ? ᱪᱷᱚᱵᱤ ᱠᱚ ᱴᱷᱤᱠ ᱠᱞᱤᱭᱟᱨ ᱧᱮᱞᱚᱜ ᱠᱟᱱᱟ ᱥᱮ ᱵᱟᱭ ᱧᱮᱞᱚᱜ ᱠᱟᱱᱟ ᱦᱟᱸᱜ, ᱚᱱᱟᱜᱮ ᱢᱮᱱ ᱛᱟᱵᱚᱱ ᱯᱮ᱾ ᱟᱨ ᱱᱚᱛᱮ ᱨᱮ ᱦᱟᱸᱜ ᱢᱮᱱᱟᱜ ᱞᱤᱧᱟ, ᱴᱷᱤᱠ ᱜᱮᱭᱟ᱾ ᱱᱚᱣᱟ ᱥᱟᱰᱮ ᱛᱮᱢ ᱟᱸᱡᱚᱢᱟ ᱛᱚ? ᱦᱮᱸ᱾ ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ 2 ᱢᱤᱱᱤᱴ ᱦᱩᱭᱱᱟ᱾ ᱟᱫᱷᱟ ᱜᱷᱚᱱᱴᱟ ᱜᱟᱱ ᱛᱟᱦᱮᱸ᱾ ᱚᱠᱚᱭ ᱦᱚᱸ ᱵᱟᱝ ᱠᱚ ᱦᱮᱡ ᱟᱠᱟᱱᱟ᱾ ᱟᱫᱚ ᱛᱤᱱ ᱛᱮᱯᱮ ᱠᱚᱭᱚᱜ ᱛᱷᱤᱨ ᱠᱟᱜᱼᱟ᱾ ᱠᱚᱭᱚᱜ᱾ ᱪᱤᱞᱤ ᱠᱚ ᱡᱚᱢ? ᱪᱤᱞᱤ ᱠᱚ ᱡᱚᱢ ᱠᱟᱛᱮ ᱞᱮᱠᱟ ᱠᱚ ᱢᱮᱱᱟ᱾ ᱱᱚᱣᱟ ᱫᱚ ᱱᱚᱝᱠᱟ ᱜᱮ ᱵᱷᱚᱝᱜᱤ ᱫᱮᱠᱷᱟᱣ ᱦᱩᱭᱩᱜ ᱠᱟᱱᱟ, ᱡᱟᱛᱮ ᱦᱚᱲ ᱠᱚ ᱧᱮᱞ ᱫᱟᱲᱮᱭᱟᱜ᱾ ᱪᱤᱞᱤ ᱩᱭᱩᱝ ᱠᱟᱫᱮᱭᱟ ᱟᱯᱮ ᱥᱮᱫ ᱠᱚ? ᱢᱟᱜ ᱞᱟᱛᱟᱨ ᱨᱮ᱾ ᱚᱠᱚᱭ ᱠᱚ ᱦᱮᱡ ᱟᱠᱟᱱᱟ? ᱢᱤᱫ ᱦᱚᱲᱮ ᱦᱮᱡ ᱟᱠᱟᱱᱟ᱾ ᱵᱟᱨ ᱦᱚᱲ ᱠᱤᱱ ᱦᱮᱡ ᱟᱠᱟᱱᱟ, ᱟᱨᱦᱚᱸ ᱤᱧ ᱧᱚᱜ᱾ ᱵᱟᱨ ᱦᱚᱲ ᱠᱤᱱ ᱦᱮᱡ ᱟᱠᱟᱱᱟ᱾ ᱯᱮ ᱦᱚᱲ ᱠᱚ ᱦᱮᱡ ᱟᱠᱟᱱᱟ᱾ ᱩᱭᱩᱝ ᱛᱮᱜᱮ ᱠᱚ ᱵᱮᱥᱤᱜ ᱠᱟᱱᱟ᱾ ᱪᱚᱞᱚ, ᱪᱚᱞᱚ, ᱵᱟᱲᱦᱟᱜ ᱯᱮ, ᱵᱟᱲᱦᱟᱜ ᱯᱮ, ᱵᱟᱲᱦᱟᱜ ᱯᱮ, ᱵᱟᱲᱦᱟᱜ ᱯᱮ᱾ ᱪᱚ, ᱟᱨᱦᱚᱸ 10 ᱡᱚᱱ ᱜᱟᱱ ᱚᱱᱛᱚᱛᱚ ᱦᱤᱡᱩᱜ ᱯᱮ᱾ ᱪᱚ, ᱪᱚ, ᱪᱚ᱾ ᱦᱤᱡᱩᱜ ᱛᱟᱵᱚᱱ ᱯᱮ᱾ ᱯᱮ ᱦᱚᱲ ᱜᱮᱠᱚ ᱠᱚᱭᱚᱜ ᱠᱟᱹᱫᱤᱧᱟ᱾ ᱪᱚᱞᱚ, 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 ᱪᱚᱞᱚ᱾ ᱤᱥᱟᱞᱟ ᱢᱤᱫ ᱦᱚᱲ ᱫᱚ ᱫᱟᱹᱲ ᱠᱮᱫᱟ ᱞᱟᱡᱟᱣ ᱛᱮ᱾ ᱟᱨ ᱤᱥᱟᱞᱟ ᱟᱨ ᱢᱮᱱᱟᱭ ᱜᱮᱭᱟ, ᱢᱮᱱᱟᱭ ᱜᱮᱭᱟ, ᱢᱮᱱᱟᱭ ᱜᱮᱭᱟ, ᱢᱮᱱᱟᱭ ᱜᱮᱭᱟ᱾ ᱯᱮ ᱦᱚᱲ ᱜᱮ ᱢᱮᱱᱟᱜ ᱠᱚᱣᱟ᱾ ᱪᱮᱫ ᱵᱟᱲᱦᱟᱜ ᱯᱮ ᱟᱨ ᱠᱚᱢᱮᱱᱴ ᱯᱮ᱾ ᱪᱚᱞᱚ, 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 ᱪᱚᱞᱚ᱾ ᱤᱥ, ᱵᱟᱨ ᱦᱚᱲ ᱠᱤᱱ ᱫᱟᱹᱲ ᱠᱮᱫᱟ, ᱢᱤᱫ ᱦᱚᱲ ᱜᱮ ᱥᱟᱨᱮᱡ ᱮᱱᱟᱭ, ᱠᱚᱭᱚᱜ ᱟᱠᱟᱫ᱾ ᱠᱤ ᱦᱚᱪᱪᱷᱮ, ᱠᱭᱟ ᱦᱳ ᱨᱟᱦᱟ ᱦᱮ? ᱪᱚᱞᱚ, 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 ᱟᱨ ᱵᱟᱨ ᱦᱚᱲ ᱜᱟᱱ ᱦᱤᱡᱩᱜ ᱯᱮ, ᱪᱚᱞᱚ᱾ 10 ᱡᱚᱱ ᱜᱟᱱ ᱵᱩᱡᱷᱟᱹᱣ ᱜᱚᱫ ᱠᱟᱛᱟ ᱵᱚᱱ ᱯᱮ ᱥᱮ, ᱪᱚᱞᱚ᱾ ᱛᱚ ᱜᱟᱛᱮ ᱠᱚ, ᱠᱚᱢᱮᱱᱴ ᱛᱟᱵᱚᱱ ᱯᱮ, ᱟᱨ ᱡᱟᱦᱟᱸᱭ ᱜᱮ ᱞᱟᱭᱤᱵᱷ ᱨᱮᱯᱮ ᱡᱚᱲᱟᱣ ᱠᱟᱱ ᱛᱟᱵᱚᱱᱟ, ᱞᱟᱭᱤᱠ ᱦᱚᱸ ᱞᱟᱭᱤᱠ ᱛᱚᱨᱟ ᱛᱟᱵᱚᱱ ᱯᱮ, ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ᱾ ᱵᱟᱝ ᱯᱮ ᱠᱚᱢᱮᱱᱴ ᱞᱮᱠᱷᱟᱱ ᱨᱚᱲ ᱨᱮᱱᱟᱜ ᱥᱴᱮᱯ ᱵᱟᱝ ᱧᱟᱢᱚᱜ ᱠᱟᱱᱟ ᱨᱚᱲ ᱠᱚᱨᱮᱱᱟᱜ᱾ ᱟᱯᱮ ᱯᱮ ᱠᱚᱢᱮᱱᱴ ᱤᱫᱤᱭᱟ ᱪᱮᱫ ᱞᱮᱠᱟ ᱢᱮᱱᱟᱜ ᱯᱮᱭᱟ᱾ ᱤᱴᱟᱜ ᱫᱟᱹᱲ ᱠᱮᱫᱟᱭ᱾ ᱪᱷᱟ, ᱦᱮᱡ ᱞᱮᱱᱟ ᱠᱚ ᱯᱮ ᱦᱚᱲ ᱢᱚᱴᱮ᱾ ᱯᱮ ᱦᱚᱲ ᱜᱤᱧ ᱚᱞᱟ ᱵᱟᱝ? ᱠᱤᱪᱷᱩ ᱫᱚᱠᱚ ᱱᱚᱝᱠᱟ ᱤᱫᱤᱭᱟ, ᱠᱚᱭᱚᱜ ᱦᱚᱴᱚᱣᱟᱜ ᱠᱚ, ᱪᱤᱠᱟᱹᱭ ᱫᱟᱠᱤᱱ, ᱚᱠᱟ ᱨᱮᱱ ᱠᱟᱱᱟ ᱠᱤᱱ, ᱪᱤᱞᱤ ᱠᱟᱱᱟ ᱠᱤᱱ᱾ ᱠᱤᱪᱷᱩ ᱫᱚ ᱴᱷᱟᱹᱣᱠᱟᱹ ᱦᱚᱲ ᱠᱚᱠᱚ ᱢᱮᱱᱟ, ᱟᱨ ᱵᱟᱝ ᱴᱷᱟᱹᱣᱠᱟᱹ ᱦᱚᱲ ᱠᱚᱠᱚ ᱢᱮᱱ ᱜᱮᱭᱟ ᱠᱚ᱾ ᱚᱠᱚᱭ ᱪᱮᱱᱮᱞ ᱠᱚᱠᱚ ᱛᱟᱦᱮᱱ ᱛᱟᱠᱚᱣᱟ, ᱩᱱᱠᱩ ᱫᱚᱠᱚ ᱠᱚᱢᱮᱱ ᱜᱮᱭᱟ ᱠᱚ᱾ ᱚᱠᱚᱭ ᱪᱮᱱᱮᱞ ᱠᱚ ᱵᱟᱝ ᱛᱟᱦᱮᱱ ᱛᱟᱠᱚᱣᱟ, ᱩᱱᱠᱩ ᱫᱚ ᱵᱟᱝ ᱠᱚ ᱠᱚᱢᱮᱱ ᱜᱮᱭᱟ ᱠᱚ᱾ ᱡᱚᱲᱟᱜ ᱛᱟᱵᱚᱱ ᱯᱮ ᱜᱟᱛᱮ ᱠᱚ ᱟᱹᱰᱤ ᱞᱚᱜᱚᱱ ᱞᱚᱜᱚᱱ, ᱟᱨ ᱠᱚᱢᱮᱱᱴ ᱛᱟᱵᱚᱱ ᱯᱮ᱾ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ ᱟᱞᱮᱭᱟᱜ ᱞᱟᱭᱤᱵᱷ ᱠᱚᱦᱚᱸ, ᱱᱟᱥᱮ ᱫᱷᱟᱨᱟ ᱠᱟᱹᱴᱤᱡ ᱠᱚᱢᱮᱱᱴ ᱠᱟᱛᱮ ᱵᱟᱲᱟᱭ ᱦᱚᱪᱚ ᱞᱮᱯᱮ᱾ ᱢᱳᱦᱚᱱ ᱢᱩᱨᱢᱩ ᱞᱟᱹᱭᱫᱟᱭ, "ᱪᱤᱞᱤᱢ ᱠᱚᱭᱚᱜ ᱟᱠᱟᱫᱮᱭᱟ?" ᱪᱤᱞᱤ ᱦᱚᱸ ᱵᱟᱹᱧ ᱠᱚᱭᱚᱜ ᱟᱠᱟᱫᱮᱭᱟ, ᱢᱳᱦᱚᱱ ᱢᱩᱨᱢᱩ᱾ ᱟᱨ ᱚᱠᱟ ᱥᱮᱫ ᱠᱷᱚᱱᱟᱜ ᱮᱢ ᱡᱚᱲᱟᱣ ᱟᱠᱟᱱ ᱛᱟᱵᱚᱱᱟ, ᱠᱚᱢᱮᱱᱴ ᱛᱟᱵᱚᱱ ᱢᱮ, ᱢᱳᱦᱚᱱ ᱢᱩᱨᱢᱩ᱾ ᱚᱡᱚᱱᱛᱟ, ᱜᱩᱰ ᱢᱚᱨᱱᱤᱝ, ᱡᱚᱦᱟᱨ᱾ ᱦᱮᱸ, ᱜᱩᱰ ᱢᱚᱨᱱᱤᱝ, ᱡᱚᱦᱟᱨ᱾ ᱚᱡᱚᱱᱛᱟ ᱢᱩᱨᱢᱩ ᱚᱯᱷᱤᱥᱤᱭᱟᱞ, ᱡᱚᱦᱟᱨ ᱜᱮ, ᱡᱚᱦᱟᱨ ᱜᱮ᱾ ᱟᱨ ᱴᱷᱤᱠ ᱧᱮᱞᱚᱜ ᱠᱟᱱᱟ ᱥᱮ ᱵᱟᱝ ᱪᱷᱚᱵᱤᱴᱟᱜ, ᱠᱞᱤᱭᱟᱨ ᱵᱟᱭ ᱧᱮᱞᱚᱜ ᱠᱟᱱ ᱛᱟᱞᱮᱭᱟ᱾ ᱚᱭᱮᱫᱟᱨ ᱦᱚᱸ ᱠᱟᱹᱴᱤᱡ ᱤᱭᱟᱹ ᱜᱮᱭᱟ, ᱚᱱᱟ ᱦᱚᱛᱮᱡ ᱛᱮ᱾ ᱟᱨ ᱱᱚᱛᱮ ᱠᱷᱚᱱᱟᱜ ᱵᱮᱲᱟ ᱛᱟᱨᱟᱥ ᱦᱤᱡᱩᱜ ᱠᱟᱱᱟ, ᱢᱮᱫ ᱨᱮᱜᱮ ᱡᱷᱟᱞᱠᱟᱣᱟᱹᱧ ᱠᱟᱱᱟ, ᱚᱱᱟ ᱛᱮᱜᱮ ᱩᱭᱩᱝ ᱧᱚᱜ ᱫᱟᱹᱧ᱾ ᱱᱟᱥᱮᱱᱟᱜ ᱱᱚᱝᱠᱟ ᱠᱟᱛᱮ ᱤᱧ ᱧᱮᱞ ᱮᱫᱟ ᱦᱟᱸᱜ᱾ ᱟᱹᱰᱤ ᱢᱩᱥᱠᱤᱞ ᱛᱮ ᱥᱟᱵ ᱟᱠᱟᱫᱟᱭ, ᱚᱱᱟ ᱦᱚᱸ ᱱᱚᱛᱮ ᱨᱮ ᱦᱟᱸᱜ, ᱞᱟᱴᱟ ᱨᱮ᱾ ᱢᱤᱫ ᱡᱟᱭᱜᱟ ᱜᱮᱞᱤᱧ ᱛᱤᱸᱜᱩ ᱟᱠᱟᱱᱟ, ᱛᱤᱸᱜᱩ ᱠᱟᱫᱟᱞᱤᱧ᱾ ᱱᱚᱰᱮ ᱠᱷᱚᱱᱟᱜ ᱡᱩᱫᱤ ᱢᱟᱱᱮ ᱠᱟᱹᱴᱤᱡ ᱞᱤᱧ ᱦᱟᱱᱛᱮ ᱱᱟᱛᱮᱭᱟ ᱥᱮ, ᱟᱫᱚ ᱱᱚᱣᱟ ᱴᱟᱣᱟᱨ ᱫᱚ ᱵᱟᱝᱞᱤᱧ ᱧᱟᱢᱟ᱾ ᱟᱹᱰᱤ ᱢᱩᱥᱠᱤᱞ ᱛᱮ ᱥᱟᱵ ᱟᱠᱟᱫᱟᱭ᱾ ᱫᱤᱱᱟᱹᱢ ᱜᱤᱧ ᱴᱨᱟᱭ ᱜᱮᱭᱟ, ᱢᱟᱱᱮ ᱞᱟᱲᱟᱣ ᱵᱟᱝ ᱜᱟᱱᱚᱜᱼᱟ᱾ ᱡᱟᱦᱟᱸ ᱴᱷᱮᱱ ᱥᱟᱵ ᱟᱠᱟᱫᱟᱭ, ᱮᱠ ᱞᱟᱴᱟ ᱨᱮᱠᱷᱟᱱ ᱞᱟᱴᱟ ᱨᱮᱜᱮ ᱛᱤᱸᱜᱩ ᱦᱚᱪᱚ ᱦᱩᱭᱩᱜᱼᱟ, ᱡᱟᱦᱟᱸ ᱨᱮᱜᱮ, ᱛᱟᱦᱚᱞᱮ ᱴᱷᱤᱠ ᱜᱮᱭᱟ, ᱪᱚᱞᱚ᱾ ᱟᱨ ᱡᱩᱫᱤ ᱱᱚᱸᱰᱮ ᱠᱷᱚᱱ ᱦᱟᱱᱛᱮ ᱱᱟᱛᱮ ᱥᱟᱭᱤᱰ ᱜᱚᱫᱚᱜᱼᱟ ᱥᱮ, ᱢᱟᱱᱮ ᱟᱹᱰᱤ ᱤᱭᱟᱹ, ᱢᱤᱫ ᱫᱷᱟᱣ ᱡᱩᱫᱤ ᱪᱮᱫ ᱠᱚ ᱞᱟᱹᱭᱟ, ᱥᱟᱨᱪᱤᱝ ᱞᱮᱠᱟ ᱪᱟᱠᱟ ᱟᱹᱪᱩᱨᱚᱜ ᱢᱟ, ᱟᱫᱚ ᱵᱟᱝ, ᱟᱹᱪᱩᱨ ᱟᱠᱟ, ᱟᱹᱪᱩᱨ ᱟᱠᱟ ᱜᱮ ᱛᱟᱦᱮᱱᱟ᱾ ᱮᱠ ᱚᱱᱟ ᱵᱚᱱᱫᱷ ᱦᱩᱭᱩᱜ ᱛᱟᱢᱟ, ᱟᱨ ᱵᱟᱝᱠᱷᱟᱱ ᱫᱚ ᱪᱮᱫ ᱠᱚ ᱢᱮᱱᱟ ᱠᱚ, ᱤᱭᱟᱹ ᱦᱩᱭᱩᱜᱼᱟ᱾ ᱚᱱᱟ ᱴᱟᱣᱟᱨ ᱜᱮ ᱜᱚᱱᱰᱚᱜᱳᱞ᱾ ᱪᱮᱫ ᱞᱮᱠᱟ ᱢᱮᱱᱟᱜ ᱯᱮᱭᱟ? ᱠᱚᱢᱮᱱᱴ ᱠᱟᱛᱮ ᱦᱚᱸ ᱵᱟᱝ ᱯᱮ ᱞᱟᱹᱭᱮᱫ ᱛᱟᱵᱚᱱᱟ᱾ ᱢᱳᱦᱚᱱ ᱢᱩᱨᱢᱩ, ᱞᱟᱹᱭ ᱛᱟᱵᱚᱱ ᱢᱮ ᱪᱮᱫ ᱞᱮᱠᱟ? ᱟᱞᱮ ᱫᱚᱞᱮ ᱱᱟᱯᱟᱭ ᱜᱮᱭᱟ ᱦᱟᱸᱜ᱾ ᱚᱠᱟ ᱫᱤᱥᱚᱢ ᱠᱷᱚᱱᱟᱜ? ᱯᱟᱞᱮ ᱟᱢ ᱫᱚ ᱱᱟᱣᱟ ᱜᱮᱭᱟ ᱢᱳᱦᱚᱱ ᱢᱩᱨᱢᱩ᱾ ᱩᱭᱩᱝ ᱧᱚᱜ ᱮᱫᱟᱹᱧ ᱦᱟᱸᱜ ᱱᱚᱛᱮ ᱠᱷᱚᱱᱟᱜ, ᱡᱟᱦᱟᱸ ᱪᱮᱫ ᱵᱮᱲᱟ ᱛᱟᱨᱟᱥ ᱦᱤᱡᱩᱜ ᱠᱟᱱᱟ ᱥᱮ᱾ ᱯᱚᱨᱤᱥᱠᱟᱨ ᱟᱪᱷᱮ ᱱᱟ? ᱦᱮᱸ, ᱠᱟᱛᱷᱟ ᱢᱟ ᱱᱚᱣᱟ ᱠᱟᱱ ᱜᱮᱭᱟ᱾ ᱟᱨᱚ ᱦᱟᱸᱜ ᱰᱤᱥᱴᱟᱵᱚᱜ ᱛᱤᱧᱟᱹ ᱦᱟᱸᱜ᱾ ᱯᱚᱨᱤᱥᱠᱟᱨ ᱵᱟᱭ ᱧᱮᱞᱚᱜ ᱠᱟᱱᱟᱭ, ᱠᱞᱤᱭᱟᱨ ᱵᱟᱭ ᱧᱮᱞᱚᱜ ᱠᱟᱱᱟ᱾ ᱡᱟᱭᱜᱟ ᱫᱚᱢᱮ ᱵᱟᱹᱲᱤᱡ ᱛᱟᱞᱮᱭᱟ, ᱴᱟᱣᱟᱨ ᱫᱚᱢᱮ ᱵᱟᱹᱲᱤᱡ ᱛᱟᱞᱮᱭᱟ, ᱵᱟᱨ ᱯᱮ ᱨᱚᱠᱚᱢ, ᱢᱤᱫᱴᱟᱝ ᱴᱮᱠᱮᱞ ᱫᱚ ᱵᱟᱝ, ᱢᱟᱱᱮ ᱧᱩᱛᱟᱹᱛ ᱫᱷᱟᱨᱟ ᱧᱮᱞᱚᱜ ᱠᱟᱱᱟ, ᱦᱮᱸ ᱥᱮ? ᱦᱮᱸ ᱪᱮ, ᱫᱮᱞᱟ ᱥᱮ ᱦᱟᱸᱜ ᱱᱟᱛᱮ ᱧᱚᱜ᱾ ᱱᱚᱰᱮ ᱪᱮᱫ ᱞᱮᱠᱟ ᱧᱮᱞᱚᱜ ᱠᱟᱱᱟ? ᱟᱹᱰᱤ ᱢᱩᱥᱠᱤᱞ, ᱚᱱᱟᱛᱮ ᱤᱧ ᱞᱟᱭᱤᱵᱷ ᱵᱟᱹᱧ, ᱱᱟ, ᱱᱟ, ᱱᱟ᱾ ᱚᱱᱟᱛᱮ ᱵᱟᱹᱧ ᱪᱟᱹᱞᱩ ᱵᱟᱲᱟ ᱞᱟᱹᱜᱤᱫᱚᱜᱼᱟ᱾ ᱱᱚᱣᱟ ᱫᱷᱟᱨᱮ ᱢᱟ ᱟᱨᱦᱚᱸ ᱧᱩᱛᱟᱹᱛ ᱧᱮᱞᱚᱜᱼᱟ᱾ ᱱᱚᱰᱮ ᱠᱷᱚᱱᱟᱜ ᱠᱤᱪᱷᱩᱴᱟ ᱦᱳᱭ ᱵᱷᱟᱜᱮ ᱧᱮᱞᱚᱜ ᱠᱟᱱ ᱛᱟᱦᱮᱸᱫ, ᱠᱤᱪᱷᱩᱴᱟ᱾ ᱦᱮᱸ, ᱫᱚᱢᱮ ᱵᱮᱥ ᱵᱟᱝ ᱨᱮᱦᱚᱸ ᱴᱷᱤᱠ ᱜᱮ ᱧᱮᱞᱚᱜ ᱠᱟᱱ ᱛᱟᱦᱮᱸᱫ, ᱠᱞᱤᱭᱟᱨ ᱵᱟᱭ ᱧᱮᱞᱚᱜᱼᱟ ᱚᱱᱟᱛᱮ᱾ ᱛᱟᱦᱚᱞᱮ ᱮᱠ ᱟᱞᱮ ᱱᱚᱰᱮᱱᱟᱜ ᱥᱚᱢᱚᱥᱥᱟ ᱫᱚᱧ ᱞᱟᱹᱭ ᱟᱠᱟᱫ ᱜᱮᱭᱟ ᱢᱟᱲᱟᱝ ᱦᱚᱸ, ᱢᱟᱱᱮ ᱱᱩᱱᱟᱹᱜ ᱥᱚᱢᱚᱥᱥᱟ ᱛᱟᱦᱮᱱᱟ ᱥᱮ, ᱱᱚᱣᱟ ᱤᱭᱟᱹ ᱫᱚ, ᱢᱟᱱᱮ ᱴᱟᱣᱟᱨ ᱨᱮᱭᱟᱜ ᱫᱚ ᱟᱹᱰᱤ ᱥᱚᱢᱚᱥᱥᱟ᱾ ᱠᱳᱱᱳ ᱨᱚᱠᱚᱢ ᱛᱮ ᱡᱩᱫᱤᱭᱳ ᱥᱟᱵ ᱞᱮᱫᱟᱭ, ᱞᱟᱭᱤᱵᱷ ᱨᱮ ᱯᱚᱨᱤᱥᱠᱟᱨ ᱵᱟᱭ ᱧᱮᱞᱚᱜ ᱠᱟᱱᱟ, ᱢᱤᱫ ᱱᱚᱢᱵᱚᱨ᱾ ᱟᱨ ᱫᱚᱥᱟᱨ ᱱᱚᱢᱵᱚᱨ ᱦᱩᱭᱩᱜ ᱠᱟᱱᱟ ᱪᱮᱫ ᱞᱮᱠᱟ, ᱮᱭ ᱡᱮ ᱠᱞᱤᱭᱟᱨ ᱪᱷᱚᱵᱤ ᱵᱟᱭ ᱦᱤᱡᱩᱜ ᱠᱟᱱᱟ᱾ ᱱᱚᱜᱼᱚᱭ ᱛᱚ ᱳᱭᱮᱫᱟᱨ ᱡᱩᱫᱤ ᱡᱮ ᱦᱤᱞᱳᱜ ᱴᱟᱣᱟᱨ ᱱᱮᱴᱣᱟᱨᱠ ᱵᱷᱟᱜᱮ ᱥᱟᱵ ᱛᱤᱧᱟ, ᱩᱱ ᱦᱤᱞᱳᱜ ᱫᱚ ᱟᱯᱪᱷᱟ ᱪᱷᱚᱵᱤ ᱠᱚ ᱧᱮᱞᱚᱜᱼᱟ᱾ ᱟᱪᱪᱷᱟ, ᱡᱮ ᱦᱤᱞᱳᱜ ᱯᱚᱨᱤᱥᱠᱟᱨ ᱳᱭᱮᱫᱟᱨ ᱛᱟᱦᱮᱱᱟ, ᱵᱷᱟᱜᱮ ᱠᱞᱤᱭᱟᱨ ᱪᱷᱚᱵᱤ ᱦᱤᱡᱩᱜ ᱠᱷᱟᱱ, ᱩᱱ ᱦᱤᱞᱳᱜ ᱫᱚ ᱴᱟᱣᱟᱨ ᱵᱟᱭ ᱥᱟᱯᱟ᱾ ᱢᱟᱱᱮ ᱱᱩᱱᱟᱹᱜ ᱯᱨᱚᱵᱞᱮᱢ ᱫᱚ ᱵᱟᱝ ᱞᱟᱹᱭ ᱜᱮ ᱵᱮᱥᱟ᱾ ᱮᱱᱛᱮ ᱨᱮᱦᱚᱸ ᱠᱟᱹᱴᱤᱡ ᱧᱮᱧᱟᱢᱚᱜ ᱠᱟᱱᱟ ᱱᱤᱭᱟᱹ ᱠᱷᱟᱱ ᱜᱮ᱾ ᱩᱱᱤ ᱦᱚᱸ ᱚᱱᱛᱮ ᱨᱮ ᱫᱩᱲᱩᱵ ᱟᱠᱟᱱ ᱛᱟᱹᱞᱤᱧᱟᱭ᱾ ᱢᱚᱱᱮ ᱞᱮᱫᱟᱞᱤᱧ ᱵᱟᱱᱟ ᱦᱚᱲ ᱜᱮ ᱦᱟᱸᱜ ᱞᱟᱭᱤᱵᱷ ᱨᱮᱞᱤᱧ ᱛᱟᱦᱮᱱᱟ, ᱛᱚ ᱵᱟᱭ ᱦᱩᱭᱩᱜ ᱠᱟᱱᱟᱭ᱾ ᱪᱤᱠᱟᱹᱭᱟᱢ? ᱛᱟᱦᱚᱞᱮ ᱱᱚᱣᱟ ᱞᱟᱹᱜᱤᱫ ᱛᱮ ᱪᱟᱞᱟᱣ ᱦᱩᱭᱩᱜᱼᱟ ᱟᱹᱰᱤ ᱥᱟᱺᱜᱤᱧ, ᱮᱠᱫᱚᱢ ᱦᱟᱱᱟ ᱵᱟᱹᱫᱽ ᱵᱟᱹᱭᱦᱟᱹᱲ ᱥᱮᱫ ᱪᱟᱞᱟᱣ ᱦᱩᱭᱩᱜᱼᱟ, ᱛᱟᱦᱚᱞᱮ ᱜᱟᱱᱚᱜᱼᱟ, ᱵᱟᱝᱠᱷᱟᱱ ᱫᱚ᱾ ᱟᱜᱮ ᱞᱳᱠᱮᱥᱚᱱ ᱧᱮᱞ ᱦᱩᱭᱩᱜ ᱛᱤᱧᱟᱹ, ᱚᱠᱟ ᱡᱟᱭᱜᱟ ᱨᱮ ᱵᱮᱥ ᱥᱟᱵ ᱮᱫᱟᱭ, ᱛᱟᱨᱯᱚᱨ ᱞᱟᱭᱤᱵᱷ ᱪᱟᱹᱞᱩ ᱦᱩᱭᱩᱜ ᱛᱤᱧᱟᱹ᱾ ᱛᱮᱦᱮᱧ ᱫᱚ ᱠᱤᱱᱛᱩ ᱱᱚᱰᱮ ᱡᱩᱫᱤᱭᱳ ᱡᱟᱦᱟᱸ, ᱦᱮᱸ, ᱡᱟᱦᱟᱸ ᱞᱮᱠᱟᱛᱮ ᱯᱚᱨᱤᱥᱮᱵᱟ ᱛᱟᱦᱮᱸ ᱠᱟᱱ ᱨᱮᱦᱚᱸ, ᱵᱟᱭ ᱤᱭᱟᱹ ᱞᱮᱱᱟᱭ, ᱠᱞᱤᱭᱟᱨ ᱪᱷᱚᱵᱤ ᱵᱟᱭ ᱦᱮᱡ ᱞᱮᱱᱟ᱾ ᱫᱮᱞᱟ, ᱱᱚᱛᱮ ᱜᱮ ᱦᱮᱡ ᱠᱚᱜ ᱢᱮ᱾ ᱵᱟᱝ ᱧᱮᱞᱚᱜ ᱠᱟᱱᱟ, ᱯᱚᱨᱤᱥᱠᱟᱨ ᱵᱟᱝ ᱫᱤᱥᱟᱹᱜ ᱠᱟᱱᱟ᱾ ᱟᱫᱚ ᱯᱚᱨᱤᱥᱠᱟᱨ ᱛᱚ ᱵᱟᱭ ᱫᱤᱥᱟᱹᱜ ᱠᱟᱱᱟ ᱴᱷᱤᱠ ᱥᱟᱺᱦᱤᱡ ᱫᱚ᱾ ᱛᱚ ᱢᱤᱫ ᱜᱷᱟᱹᱲᱤ ᱞᱟᱝ ᱨᱚᱯᱚᱲ ᱵᱟᱲᱟ ᱟᱠᱚ ᱜᱮ ᱱᱚᱝᱠᱟ ᱜᱮ᱾ ᱤᱧ ᱢᱟ ᱵᱟᱹᱧ ᱴᱷᱤᱠᱟᱹ ᱜᱚᱫᱚᱜᱼᱟ ᱦᱚᱲ ᱠᱷᱚᱱᱟᱜ, ᱦᱚᱲ ᱦᱚᱸᱧ ᱦᱮᱸᱫᱮ ᱜᱮᱭᱟ, ᱱᱩᱭ ᱫᱚ ᱛᱟᱣ ᱠᱟᱹᱴᱤᱡ ᱤᱧ ᱠᱷᱚᱱᱟᱜ ᱫᱚ ᱥᱟᱯᱷᱟ ᱠᱟᱛᱮ ᱧᱮᱞ ᱴᱷᱤᱠᱟᱹᱭᱟ ᱯᱮ᱾ একটু ভালো আসছে। আচ্ছা, ঠিক আছে, এরকমই চলুক। আমি একটু কালো তো, সেরকম মোটামুটি আমাকে দেখতে পাবে না, এই জন্য আমার অ্যাসিস্ট্যান্টকে নিয়ে চলে এসেছি, ম্যাডামকে। একটু ফর্সা আছে আমার থেকে, তাকে দেখতে পাবে না। ᱚᱱᱟ ᱦᱚᱛᱮᱡ ᱛᱮ ᱥᱟᱫᱟ ᱥᱟᱨᱴ ᱤᱧ ᱦᱚᱨᱚᱜ ᱟᱠᱟᱫᱟ᱾ ᱟᱪᱪᱷᱟ, ᱨᱚᱲ ᱪᱮᱫ ᱞᱮᱠᱟ ᱟᱸᱡᱚᱢᱚᱜ ᱠᱟᱱᱟ? ᱨᱚᱲ ᱠᱚ, ᱢᱟᱱᱮ, আমাদের কথাগুলো শোনা যাচ্ছে তো? ᱤᱧ ᱦᱚᱸ ᱵᱟᱝᱞᱟ ᱨᱚᱲ ᱫᱚᱢᱮ ᱵᱟᱠᱚ ᱰᱷᱚᱝᱟᱧᱟ, ᱟᱞᱚ ᱥᱮ ᱵᱟᱝᱞᱟ ᱠᱚᱛᱮ ᱯᱮ ᱠᱚᱢᱮᱱᱴ ᱟᱹᱧᱟ᱾ ᱦᱚᱲ ᱥᱟᱞᱟᱜ ᱜᱮ ᱫᱤᱠᱩ᱾ ᱦᱚᱲ ᱛᱮᱜᱮ ᱞᱟᱹᱭᱟ, ᱥᱟᱱᱛᱟᱲ ᱦᱚᱲ ᱥᱟᱱᱛᱟᱲ ᱛᱮᱜᱮᱧ ᱠᱚᱢᱮᱱᱟ ᱵᱟ᱾ ᱫᱤᱠᱩᱭᱤᱡ ᱫᱚ ᱫᱤᱠᱩ ᱦᱟᱯᱮ, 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 ᱦᱟᱯᱮ᱾ ᱠᱟᱹᱴᱤᱡ ᱟᱫᱚ ᱵᱟᱭ ᱱᱚᱣᱟ ᱠᱷᱚᱱ ᱫᱚ᱾ হ্যাঁ, আসছে। আচ্ছা, ঠিক আছে। ᱟᱪᱪᱷᱟ, ᱴᱷᱤᱠ ᱜᱮᱭᱟ, ᱟᱨᱦᱚᱸ ᱠᱚᱢᱮᱱᱴ ᱛᱟᱵᱚᱱ ᱯᱮ᱾ ᱵᱟᱹᱠᱤ ᱛᱤᱱᱟᱹᱜ ᱜᱟᱱ ᱦᱚᱲ ᱢᱮᱱᱟᱜ ᱯᱮ ᱛᱟᱵᱚᱱᱟ? ᱵᱟᱨ ᱦᱚᱲ ᱠᱤᱱ ᱧᱮᱞᱚᱜ ᱠᱟᱱᱟ, ᱟᱨ ᱢᱤᱫ ᱦᱚᱲ ᱜᱮ ᱠᱚᱢᱮᱱᱴ ᱮᱫ ᱛᱟᱵᱚᱱᱟᱭ᱾ ᱟᱨ ᱴᱷᱤᱠ ᱜᱮᱭᱟ, ᱱᱚᱣᱟ ᱫᱚ ᱱᱚᱝᱠᱟ ᱜᱮ ᱧᱮᱞᱚᱜ ᱛᱟᱵᱚᱱᱟ ᱦᱟᱸᱜ, ᱵᱮᱥ ᱟᱫᱚ ᱵᱟᱭ ᱧᱮᱞᱚᱜᱼᱟ ᱱᱚᱣᱟ ᱠᱷᱚᱱᱟᱜ ᱫᱚ᱾ ᱮᱰᱡᱟᱥᱴ ᱠᱟᱛᱟ ᱵᱚᱱ ᱯᱮ᱾ ᱦᱤᱡᱩᱜ ᱠᱟᱱ ᱫᱤᱱ ᱨᱮ ᱢᱤᱫᱴᱟᱝ ᱵᱷᱟᱜᱮ ᱢᱳᱵᱟᱭᱤᱞ ᱠᱤᱨᱤᱧ ᱦᱩᱭᱩᱜᱼᱟ, ᱡᱮᱢᱚᱱ ᱮᱠᱫᱚᱢ ᱠᱞᱤᱭᱟᱨ ᱪᱷᱚᱵᱤ ᱧᱮᱞᱚᱜ ᱢᱟ, ᱵᱟᱝ ᱮᱠᱫᱚᱢ ᱯᱚᱨᱤᱥᱠᱟᱨ ᱪᱷᱚᱵᱤ ᱧᱮᱞᱚᱜ ᱢᱟ᱾ ᱟᱨ ᱯᱚᱨᱤᱥᱠᱟᱨ ᱪᱷᱚᱵᱤ ᱛᱟᱦᱮᱸ ᱠᱟᱛᱮ ᱨᱮᱦᱚᱸ ᱪᱤᱠᱟᱹᱜᱼᱟ? ᱥᱳ ᱵᱤᱭᱩᱴᱤᱯᱷᱩᱞ ᱥᱤᱥᱴᱟᱨ᱾ ᱟᱪᱪᱷᱟ, thank U. ᱡᱚᱦᱟᱨᱟᱭ ᱢᱮ᱾ ᱡᱚᱦᱟᱨ ᱜᱮ᱾ ᱦᱮᱸ, ᱡᱚᱦᱟᱨ᱾ ᱞᱟᱡᱟᱣ, ᱞᱟᱡᱟᱣ, ᱞᱟᱡᱟᱣ᱾ ᱟᱨ ᱦᱤᱡᱩᱜ ᱠᱟᱱ ᱫᱤᱱ ᱨᱮ ᱪᱮᱥᱴᱟ ᱦᱩᱭᱩᱜ ᱠᱟᱱᱟ, ᱫᱮᱠᱷᱤ ᱥᱮ ᱡᱩᱫᱤ ᱱᱟᱯᱟᱭ ᱠᱷᱚᱱ ᱱᱟᱯᱟᱭ ᱢᱳᱵᱟᱭᱤᱞ ᱢᱤᱫᱴᱟᱝ ᱡᱟᱦᱟᱸ ᱞᱮᱠᱟ ᱠᱟᱛᱮ ᱨᱮᱦᱚᱸ, ᱢᱮᱨᱚᱢᱤᱧ ᱪᱟᱥ ᱟᱠᱟᱫ ᱠᱚᱣᱟ, ᱟᱹᱠᱷᱨᱤᱧ ᱢᱟᱹᱠᱷᱨᱤᱧ ᱠᱟᱛᱮ ᱨᱮᱦᱚᱸ ᱦᱟᱸᱜ ᱵᱷᱟᱜᱮ ᱢᱤᱫᱴᱟᱝ ᱢᱳᱵᱟᱭᱤᱞᱤᱧ ᱠᱤᱨᱤᱧᱟ, ᱦᱮᱸ ᱵᱟᱝ? ᱵᱷᱟᱜᱮ ᱟᱢ ᱞᱟᱹᱜᱤᱫ ᱢᱳᱵᱟᱭᱤᱞ᱾ ᱢᱮᱨᱚᱢ ᱵᱟᱹᱲ ᱪᱩᱱᱤᱡ ᱠᱚ, ᱟᱨ ᱵᱷᱟᱜᱮ ᱢᱳᱵᱟᱭᱤᱞᱤᱧ ᱠᱤᱨᱤᱧᱟ, ᱠᱞᱤᱭᱟᱨ ᱪᱷᱚᱵᱤ ᱟᱹᱜᱩ ᱦᱩᱭᱩᱜᱼᱟ᱾ ᱟᱨ ᱠᱞᱤᱭᱟᱨ ᱪᱷᱚᱵᱤ ᱛᱟᱦᱮᱸ ᱠᱟᱛᱮ ᱨᱮᱦᱚᱸ ᱱᱚᱣᱟ ᱡᱟᱭᱜᱟ ᱨᱮᱫᱚ ᱢᱤᱫᱴᱟᱝ ᱡᱷᱚᱛᱚ ᱠᱷᱚᱱᱟᱜ ᱥᱚᱢᱚᱥᱥᱟ ᱪᱤᱠᱟᱹᱜᱼᱟ, ᱱᱮᱴᱣᱟᱨᱠ ᱴᱟᱜ ᱫᱚᱢᱮ ᱵᱟᱭ ᱧᱟᱢ ᱛᱟᱞᱮᱭᱟᱭ᱾ ᱛᱩᱥᱤ ᱥᱚᱨᱮᱱ, ᱛᱩᱥᱤ ᱥᱚᱨᱮᱱ, ᱦᱟᱭ ᱦᱮᱞᱳ ᱡᱚᱦᱟᱨ ᱜᱮ᱾ ᱛᱩᱥᱤ ᱥᱚᱨᱮᱱ, ᱛᱩᱞᱥᱤ ᱫᱚ ᱵᱟᱝ, ᱛᱩᱥᱤ ᱥᱚᱨᱮᱱ, ᱦᱟᱭ ᱦᱮᱞᱳ ᱡᱚᱦᱟᱨ ᱟᱨ ᱜᱩᱰ ᱢᱚᱨᱱᱤᱝ, ᱥᱟᱹᱜᱩᱱ ᱥᱮᱛᱟᱜ ᱡᱚᱦᱟᱨ᱾ ᱞᱟᱹᱭ ᱛᱟᱵᱚᱱ ᱢᱮ ᱪᱮᱫ ᱞᱮᱠᱟ ᱢᱮᱱᱟᱜ ᱢᱮᱭᱟ ᱛᱩᱥᱤ ᱥᱚᱨᱮᱱ? ᱟᱨ ᱪᱮᱫ ᱤᱧ ᱢᱮᱱᱮᱫ ᱛᱟᱦᱮᱸᱫ? ᱚ, ᱚᱱᱟ ᱠᱟᱛᱷᱟ ᱜᱤᱧ ᱢᱮᱱᱮᱫ ᱛᱟᱦᱮᱸᱫ ᱤᱧ᱾ ᱱᱚᱰᱮᱱᱟᱜ ᱥᱚᱢᱚᱥᱥᱟ ᱫᱚ ᱱᱚᱣᱟᱴᱟᱜ ᱜᱮ ᱢᱤᱫᱴᱟᱝ᱾ ᱟᱯᱩ ᱠᱤᱥᱠᱩ, ᱦᱮᱞᱳ ᱡᱚᱦᱟᱨ ᱜᱮ ᱟᱯᱩ ᱠᱤᱥᱠᱩ, ᱪᱮᱫ ᱞᱮᱠᱟ ᱢᱮᱱᱟᱜ ᱢᱮᱭᱟ ᱞᱟᱹᱭ ᱛᱟᱵᱚᱱ ᱢᱮ? ᱟᱞᱮ ᱫᱚ ᱢᱚᱡᱽ ᱜᱮᱭᱟᱞᱮ, ᱱᱟᱯᱟᱭ ᱜᱮᱭᱟᱞᱮ ᱦᱟᱸᱜ᱾ ᱟᱨ ᱡᱷᱚᱢᱚᱞᱤ ᱥᱚᱨᱮᱱ ᱵᱞᱚᱜ, ᱜᱩᱰ ᱢᱚᱨᱱᱤᱝ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱵᱷᱟᱜᱮ ᱜᱮ᱾ ᱱᱟᱯᱟᱭ ᱜᱮ, ᱵᱷᱟᱜᱮ ᱜᱮ, ᱟᱹᱰᱤ ᱵᱮᱥ ᱜᱮ ᱦᱟᱸᱜ᱾ ᱟᱨ ᱟᱢᱟᱜ ᱵᱷᱤᱰᱤᱭᱳ ᱨᱮ ᱢᱤᱫᱴᱟᱝ ᱥᱚᱨᱴ ᱵᱷᱤᱰᱤᱭᱳ ᱨᱤᱧ ᱧᱮᱞ ᱞᱮᱫ ᱛᱟᱦᱮᱸᱫ, ᱟᱹᱰᱤ ᱫᱩᱠ ᱨᱮᱭᱟᱜ ᱢᱤᱫᱴᱟᱝ ᱥᱚᱨᱴ ᱮᱢ ᱟᱯᱞᱳᱰ ᱞᱮᱫᱟ, ᱚᱱᱟ ᱫᱚ ᱟᱯᱮ ᱯᱷᱮᱢᱮᱞᱤ ᱵᱷᱤᱛᱟᱹᱨ ᱨᱮᱜᱮ ᱦᱩᱭ ᱞᱮᱱᱟ? ᱡᱷᱚᱢᱚᱞᱤ ᱥᱚᱨᱮᱱ ᱵᱞᱚᱜ, ᱞᱟᱹᱭ ᱛᱟᱵᱚᱱ ᱢᱮ᱾ ᱢᱤᱫᱴᱟᱝ ᱟᱹᱰᱤ, ᱢᱟᱱᱮ ᱟᱹᱰᱤ ᱤᱭᱟᱹᱧ ᱧᱮᱞᱮᱫ ᱛᱟᱦᱮᱸᱫ, ᱢᱤᱫᱴᱟᱝ ᱥᱩᱥᱟᱭᱤᱰ ᱨᱮᱱᱟᱜ ᱚᱜᱷᱚᱴᱚᱱ ᱨᱮᱱᱟᱜ ᱤᱭᱟᱹ ᱠᱟᱱᱟ᱾ ᱚ ᱟᱪᱪᱷᱟ, ᱟᱪᱪᱷᱟ, ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱹᱰᱤ ᱢᱩᱥᱠᱤᱞ ᱜᱮᱭᱟ᱾ ᱟᱨ ᱦᱩᱰᱤᱧ ᱢᱟᱪᱷᱟ ᱢᱤᱫᱴᱟᱝ ᱜᱤᱫᱽᱨᱟᱹᱭ ᱛᱟᱦᱮᱸ ᱠᱟᱱᱟ, ᱚᱱᱠᱟ ᱠᱟᱹᱴᱤᱡ ᱚᱱᱟ ᱤᱭᱟᱹ ᱨᱮ ᱵᱩᱡᱽ ᱧᱟᱢᱚᱜ ᱠᱟᱱᱟ, ᱟᱹᱰᱤ ᱢᱟᱨᱟᱝ ᱤᱭᱟᱹ ᱠᱟᱱᱟ᱾ ᱡᱷᱚᱢᱚᱞᱤ ᱥᱤᱥᱴᱟᱨ, ᱡᱚᱦᱟᱨ ᱜᱮ᱾ ᱟᱪᱪᱷᱟ, ᱨᱤᱯᱞᱟᱭ ᱮᱢᱟᱭ ᱛᱟᱵᱚᱱ ᱢᱮ᱾ ᱟᱫᱚ ᱚᱠᱟ ᱥᱚᱢᱚᱭ ᱚᱠᱟ ᱞᱮᱠᱟᱱᱟᱜ ᱚᱜᱷᱚᱴᱚᱱ ᱠᱚ ᱦᱩᱭᱩᱜᱼᱟ ᱥᱮ, ᱢᱟᱥᱮ ᱵᱟᱵᱚ ᱵᱩᱡᱽ ᱫᱟᱲᱮᱭᱟᱜᱼᱟ᱾ ᱢᱟᱱᱮ ᱟᱹᱰᱤ ᱫᱩᱠ ᱧᱚᱜᱟᱜ ᱜᱤᱧ ᱧᱮᱞᱮᱫ ᱛᱟᱦᱮᱸᱫ, ᱥᱚᱨᱴ ᱵᱷᱤᱰᱤᱭᱳ ᱨᱮ ᱱᱟᱥᱮᱱᱟᱜ ᱮᱢ ᱟᱲᱟᱜ ᱟᱠᱟᱫᱟ᱾ ᱟᱫᱚ ᱵᱟᱵᱚ ᱞᱟᱹᱭ ᱫᱟᱲᱮᱭᱟᱜᱼᱟ ᱪᱮᱫ ᱥᱚᱢᱚᱭ ᱪᱮᱫ ᱞᱮᱠᱟ ᱦᱩᱭ ᱞᱟᱹᱜᱤᱫᱚᱜᱼᱟ᱾ ᱟᱵᱚ ᱢᱟ ᱵᱷᱟᱜᱮ ᱛᱟᱦᱮᱸ ᱜᱮᱵᱚ ᱨᱤᱠᱟᱹᱭᱟ, ᱮᱱᱛᱮ ᱨᱮᱦᱚᱸ ᱚᱱᱟ ᱛᱟᱞᱟ ᱠᱷᱚᱱ ᱚᱠᱟ ᱞᱮᱠᱟ ᱪᱮᱫ ᱠᱚᱪᱚ ᱦᱩᱭᱩᱜᱼᱟ ᱦᱟᱸᱜ᱾ ᱟᱵᱚᱱᱟᱜ ᱦᱟᱛ ᱨᱮᱢᱟ ᱪᱮᱫ ᱦᱚᱸ ᱵᱟᱹᱱᱩᱜᱼᱟ, ᱡᱟ ᱢᱮᱱᱟᱜᱼᱟ, ᱪᱮᱫ ᱠᱚ ᱞᱟᱹᱭᱟ, ᱡᱳ ᱦᱳᱜᱟ ᱦᱳᱜᱟ ᱩᱯᱚᱨ ᱣᱟᱞᱮ ᱫᱮᱠᱷᱟ ᱡᱟᱭᱮᱜᱟ, ᱵᱟᱝ? ᱟᱫᱚ ᱦᱟᱹᱥᱤ ᱢᱟᱡᱟ ᱠᱩᱥᱤ ᱨᱟᱹᱥᱠᱟᱹ ᱛᱮᱵᱚ ᱛᱟᱦᱮᱱᱟ, ᱡᱚᱛᱚᱴᱟ ᱥᱚᱢᱚᱭ ᱵᱚ ᱛᱟᱦᱮᱱᱟ, ᱡᱟᱦᱟᱸ ᱞᱮᱠᱟ ᱜᱮᱵᱚ ᱛᱟᱦᱮᱱᱟ, ᱢᱟᱱᱮ ᱵᱮᱥ ᱟᱨ ᱵᱷᱟᱜᱮ ᱩᱭᱦᱟᱹᱨ ᱠᱟᱛᱮ ᱜᱮᱵᱚ ᱛᱟᱦᱮᱱᱟ᱾ ᱡᱚᱦᱟᱨ ᱜᱮ ᱚᱡᱚᱱᱛᱟ ᱢᱩᱨᱢᱩ, ᱪᱮᱫ ᱞᱮᱠᱟ ᱢᱮᱱᱟᱜ ᱯᱮᱭᱟ? ᱟᱪᱪᱷᱟ, ᱨᱤᱯᱞᱟᱭ ᱮᱢᱟᱭ ᱛᱟᱵᱚᱱ ᱢᱮ, ᱚᱡᱚᱱᱛᱟ ᱢᱩᱨᱢᱩ ᱚᱯᱷᱤᱥᱤᱭᱟᱞ᱾ ᱟᱨ ᱟᱹᱰᱤ ᱠᱚᱢ ᱫᱷᱟᱨᱟ ᱦᱚᱲ ᱜᱮ, ᱠᱞᱤᱭᱟᱨ ᱵᱟᱭ ᱧᱮᱞᱚᱜ ᱠᱟᱱᱟ ᱴᱷᱤᱠ ᱥᱟᱺᱦᱤᱡ, ᱤᱧ ᱵᱟᱲᱟᱭ ᱫᱟᱲᱮᱭᱟᱜ ᱠᱟᱱᱟ᱾ ᱱᱚᱰᱮ ᱢᱤᱫᱴᱟᱝ ᱞᱮᱠᱟ ᱛᱮᱫᱚ ᱥᱚᱢᱚᱥᱥᱟ ᱫᱚ ᱵᱟᱝ ᱠᱟᱱᱟ, ᱢᱤᱫᱴᱟᱝ, ᱪᱮᱫ ᱠᱚ ᱞᱟᱹᱭᱟ, ᱴᱟᱣᱟᱨ ᱨᱮᱭᱟᱜ ᱦᱚᱸ ᱟᱹᱰᱤ ᱥᱚᱢᱚᱥᱥᱟ ᱠᱟᱱᱟ᱾ ᱢᱟᱱᱮ ᱴᱟᱣᱟᱨ ᱡᱩᱫᱤ ᱵᱮᱥ ᱵᱟᱭ ᱛᱟᱦᱮᱱᱟ᱾ ᱟᱯᱩ ᱠᱤᱥᱠᱩ ᱡᱚᱦᱟᱨ ᱜᱮ, ᱟᱪᱪᱷᱟ ᱨᱤᱯᱞᱟᱭ ᱮᱢ ᱢᱮ ᱟᱯᱩ ᱠᱤᱥᱠᱩ᱾ ᱴᱟᱣᱟᱨ ᱡᱩᱫᱤ ᱵᱮᱥ, ᱱᱮᱴᱣᱟᱨᱠ ᱡᱩᱫᱤ ᱵᱮᱥ ᱵᱟᱭ ᱧᱟᱢᱟ, ᱚᱱᱟ ᱫᱚᱵᱚᱱ ᱵᱟᱲᱟᱭ ᱜᱮᱭᱟ, ᱢᱟᱱᱮ ᱪᱷᱚᱵᱤᱴᱟᱜ ᱡᱷᱟᱯᱥᱟᱜᱼᱟ᱾ ᱟᱨ ᱱᱩᱭ ᱫᱚ ᱢᱟᱹᱪᱤ ᱟᱹᱜᱩ ᱠᱟᱣᱱᱟᱭ, ᱵᱮᱥᱤ ᱜᱷᱟᱹᱲᱤ ᱵᱟᱭ ᱛᱤᱸᱜᱩᱱᱟᱭ᱾ ᱞᱟᱹᱭᱟᱯᱮ ᱢᱟᱹᱪᱤ ᱟᱹᱜᱩ ᱠᱟᱱᱛᱮ, ᱪᱮᱭᱟᱨ ᱢᱟᱹᱪᱤ ᱟᱹᱜᱩ ᱠᱟᱱᱛᱮ, ᱞᱟᱹᱭᱫᱟ ᱤᱧ ᱫᱩᱧ ᱫᱩᱲᱩᱵᱼᱟ, ᱵᱮᱥᱤ ᱜᱷᱟᱹᱲᱤ ᱵᱟᱹᱧ ᱛᱤᱸᱜᱩᱱᱟ᱾ ᱟᱨ ᱱᱮ ᱟᱹᱜᱩ ᱠᱟᱣᱱᱟ ᱱᱚᱛᱮ ᱨᱮ᱾ ᱤᱧ ᱫᱚ ᱪᱚᱞᱚ, ᱫᱷᱟᱱ ᱠᱟᱴᱟ ᱞᱳᱠ ᱠᱟᱹᱱᱟᱹᱧ, ᱛᱤᱸᱜᱩ ᱠᱷᱟᱱ ᱛᱤᱸᱜᱩ ᱠᱟᱛᱮ ᱜᱮ ᱟᱹᱰᱤ ᱜᱷᱟᱹᱲᱤᱡ ᱤᱧ ᱛᱟᱦᱮᱸ ᱜᱚᱫᱚᱜᱼᱟ᱾ ᱟᱯᱩ ᱠᱤᱥᱠᱩ ᱨᱤᱯᱞᱟᱭ ᱮᱢ ᱛᱟᱵᱚᱱ ᱢᱮ, ᱢᱮᱱᱟᱢ ᱛᱟᱵᱚᱱ ᱠᱷᱟᱱ, ᱟᱨ ᱡᱚᱦᱟᱨ ᱠᱚ ᱪᱟᱞᱟᱢ ᱠᱟᱱᱟ, ᱱᱚᱛᱮ ᱨᱤᱯᱞᱟᱭ ᱮᱢ ᱢᱮ᱾ ᱟᱢ ᱫᱚ ᱵᱟᱝ, ᱦᱟᱹᱱᱤ ᱟᱯᱩ ᱠᱤᱥᱠᱩ᱾ ᱟᱨ ᱱᱟᱥᱛᱟ ᱯᱟᱹᱱᱤ ᱪᱟ ᱠᱚᱫᱚ ᱦᱩᱭᱮᱱ ᱛᱟᱯᱮᱭᱟ ᱥᱮ ᱵᱟᱝ ᱦᱟᱸᱜ, ᱚᱱᱟ ᱠᱚᱦᱚᱸ ᱞᱟᱹᱭ ᱛᱟᱵᱚᱱ ᱯᱮ᱾ ᱟᱞᱮ ᱛᱮᱦᱮᱧ ᱫᱚ ᱦᱟᱸᱜ, ᱪᱮᱫ ᱠᱚ ᱞᱟᱹᱭᱟ ᱠᱚ, ᱟᱥᱟᱲᱤᱭᱟᱹ, ᱢᱟᱱᱮ ᱡᱟᱦᱮᱨ ᱵᱚᱸᱜᱟ ᱟᱥᱟᱲᱤᱭᱟᱹ ᱛᱮᱦᱮᱧ ᱫᱚ ᱦᱟᱸᱜ ᱵᱚᱸᱜᱟ ᱵᱩᱨᱩᱜ ᱟᱞᱮ᱾ ᱚᱱᱟ ᱦᱚᱛᱮᱡ ᱛᱮ ᱤᱧ ᱫᱚ ᱥᱮᱛᱟᱜ ᱥᱮᱛᱟᱜ ᱜᱤᱧ ᱯᱩᱨᱟᱹ ᱰᱟᱹᱵᱽᱨᱟᱹ ᱯᱷᱟᱨᱪᱟ ᱟᱠᱟᱱ ᱛᱟᱵᱚᱱᱟ᱾ ᱱᱩᱭ ᱫᱚ ᱱᱟᱥᱮᱱᱟᱜ ᱫᱮᱨᱤ ᱠᱟᱛᱮ ᱦᱟᱸᱜ ᱵᱤᱴᱤ ᱛᱟᱹᱠᱤᱱ ᱠᱤᱱ ᱛᱩᱯᱩᱱᱟᱠᱤᱱ᱾ ᱛᱟᱨᱯᱚᱨ ᱡᱟᱦᱮᱨ ᱛᱮ ᱪᱟᱞᱟᱣ ᱦᱩᱭᱩᱜᱼᱟ᱾ ᱡᱟᱦᱮᱨ ᱨᱮᱭᱟᱜ ᱛᱤᱱᱟᱹᱜ ᱜᱟᱱ ᱠᱟᱹᱢᱤ ᱠᱟᱡᱽ ᱠᱚ ᱛᱟᱦᱮᱱᱟ, ᱚᱱᱟ ᱠᱚ ᱠᱟᱹᱢᱤ ᱠᱟᱛᱮ ᱦᱟᱸᱜ ᱤᱥᱤᱱ ᱵᱟᱥᱟᱝ ᱠᱚᱫᱚ ᱯᱩᱨᱟᱹᱴᱟ ᱜᱮ ᱦᱟᱸᱜ ᱛᱮᱦᱮᱧ ᱫᱚ ᱵᱚᱱᱫᱷ᱾ ᱦᱚᱞᱟᱱᱟᱜ ᱜᱮ ᱡᱟᱦᱟᱸ ᱛᱟᱦᱮᱸ ᱠᱟᱱᱟ, ᱚᱱᱟ ᱠᱚᱜᱮ ᱦᱟᱸᱜ ᱡᱚᱢ ᱵᱟᱲᱟ ᱦᱩᱭ ᱠᱟᱱᱟ ᱵᱟᱝ? ᱟᱨ ᱢᱚᱴᱟᱢᱩᱴᱤ ᱡᱷᱚᱢᱩᱞᱤ ᱥᱤᱥᱴᱟᱨ, ᱫᱚᱢᱮ ᱵᱷᱟᱜᱮ ᱫᱚ ᱵᱟᱝᱜᱮ᱾ ᱢᱚᱴᱟᱢᱩᱴᱤ ᱡᱷᱚᱢᱩᱞᱤ ᱥᱤᱥᱴᱟᱨ, ᱫᱚᱢᱮ ᱵᱷᱟᱜᱮ ᱫᱚ ᱵᱟᱝᱜᱮ᱾ ᱟᱪᱪᱷᱟ, ᱢᱚᱴᱟᱢᱩᱴᱤ ᱫᱚᱢᱮ ᱵᱷᱟᱜᱮ ᱫᱚ ᱵᱟᱝᱜᱮ᱾ ᱡᱷᱚᱢᱩᱞᱤ ᱥᱚᱨᱮᱱ ᱵᱞᱚᱜ, ᱚᱡᱚᱱᱛᱟ ᱢᱩᱨᱢᱩ ᱚᱯᱷᱤᱥᱤᱭᱟᱞ ᱞᱟᱹᱭᱫᱟᱭ, ᱢᱚᱴᱟᱢᱩᱴᱤ ᱴᱷᱤᱠ ᱜᱮ, ᱫᱚᱢᱮ ᱵᱷᱟᱜᱮ ᱫᱚ ᱵᱟᱝᱜᱮ᱾ ᱢᱮᱱᱟᱜ ᱠᱚᱣᱟ ᱟᱨᱠᱤ᱾ ᱫᱚᱢᱮ ᱛᱟᱨᱟᱥ ᱞᱟᱜᱟᱣᱟᱹᱧ ᱠᱟᱱᱟ᱾ ᱟᱯᱮ ᱠᱚᱜᱮ ᱡᱷᱚᱛᱚ ᱠᱷᱚᱱᱟᱜ ᱥᱩᱵᱤᱫᱷᱟ, ᱟᱯᱮ ᱡᱮᱢᱚᱱ, ᱟᱯᱮ ᱠᱚᱣᱟᱜ ᱫᱚ ᱢᱤᱫᱴᱟᱝ ᱤᱧ ᱧᱮᱞ ᱠᱟᱫᱟ ᱥᱩᱵᱤᱫᱷᱟ ᱪᱮᱫ ᱞᱮᱠᱟ, ᱢᱟᱱᱮ ᱨᱩᱢ ᱵᱷᱤᱛᱟᱹᱨ ᱠᱷᱚᱱᱟᱜ ᱦᱚᱸ ᱞᱟᱭᱤᱵᱷ ᱪᱟᱹᱞᱩ ᱜᱟᱱᱚᱜᱼᱟ, ᱟᱹᱰᱤ ᱯᱚᱨᱤᱥᱠᱟᱨ ᱵᱟᱨᱭᱟ ᱯᱮᱭᱟ ᱞᱟᱭᱴᱤᱝ ᱮᱢ ᱢᱟᱨᱟᱣ ᱠᱮᱫᱟ᱾ ᱟᱞᱮ ᱱᱚᱰᱮ ᱫᱚ ᱤᱧᱟᱹᱜ ᱫᱚ ᱡᱷᱚᱛᱚ ᱠᱷᱚᱱᱟᱜ ᱵᱟᱹᱲᱛᱤ ᱠᱟᱭᱛᱮ 1 ᱥᱟᱞ ᱞᱮᱠᱟ ᱦᱚᱸᱜᱼᱚᱭ ᱞᱟᱭᱤᱵᱷ ᱠᱚᱧ ᱪᱟᱹᱞᱩᱭᱮᱫᱟ, ᱦᱟᱱᱛᱮ ᱨᱮ ᱮᱠᱞᱟᱧ ᱪᱟᱹᱞᱩᱭᱮᱫᱟ ᱠᱳᱱᱳ ᱨᱚᱠᱚᱢ᱾ ᱛᱮᱦᱮᱧ ᱫᱚ ᱦᱚᱸᱜᱼᱚ ᱱᱚᱝᱠᱟ ᱢᱟᱱᱮ ᱵᱚᱸᱜᱟ ᱵᱩᱨᱩ ᱢᱮᱱᱟᱜ ᱠᱷᱟᱹᱛᱤᱨ ᱜᱮ ᱛᱮᱦᱮᱧ ᱱᱩᱭ ᱵᱚᱱ ᱧᱟᱢ ᱠᱮᱫᱮᱭᱟ, ᱵᱟᱝᱠᱷᱟᱱ ᱱᱩᱭ ᱦᱚᱸ ᱟᱹᱰᱤ ᱵᱤᱡᱤ, ᱟᱹᱰᱤ ᱵᱮᱥᱛᱚᱣᱟᱱ ᱦᱚᱲ ᱜᱮ ᱠᱟᱱᱟᱭ ᱵᱟᱝ, ᱚᱯᱷᱤᱥ ᱨᱮᱭᱟᱜ ᱫᱚᱢᱮ ᱠᱟᱹᱢᱤ ᱛᱟᱭ᱾ ᱦᱮᱸ᱾ ᱚᱯᱷᱤᱥ, ᱥᱚᱝᱥᱟᱨ ᱚᱯᱷᱤᱥ, ᱮᱴᱟᱜ ᱠᱤᱪᱷᱩ ᱚᱯᱷᱤᱥ ᱫᱚ ᱵᱟᱝ, ᱥᱚᱝᱥᱟᱨ ᱚᱯᱷᱤᱥ ᱨᱮᱭᱟᱜ ᱟᱹᱰᱤ ᱜᱟᱱ ᱠᱟᱹᱢᱤ ᱛᱟᱭ᱾ ᱟᱨ ᱚᱱᱟ ᱦᱚᱛᱮᱡ ᱛᱮ ᱛᱮᱦᱮᱧ ᱫᱚᱧ ᱢᱮᱛᱟᱭ ᱠᱟᱱᱟ, ᱫᱮᱞᱟ ᱠᱟᱹᱴᱤᱡ ᱥᱚᱸᱜᱮ ᱨᱮ ᱛᱟᱦᱮᱱ ᱢᱮ, ᱞᱟᱭᱤᱵᱷ ᱞᱟᱝ ᱠᱚᱨᱟᱣᱟ, ᱡᱮ ᱡᱟᱦᱟᱸ ᱛᱤᱱ ᱜᱷᱟᱹᱲᱤᱡ ᱜᱮ ᱟᱫᱷᱟ ᱜᱷᱚᱱᱴᱟ 1 ᱜᱷᱚᱱᱴᱟ ᱞᱮᱠᱟ ᱞᱟᱭᱤᱵᱷ ᱞᱟᱝ ᱠᱚᱨᱟᱣᱟ᱾ ᱟᱨ ᱥᱟᱶᱨᱮ ᱟᱹᱰᱤ ᱫᱤᱱ ᱤᱧᱦᱚᱸ ᱚᱰᱤᱭᱮᱱᱥ ᱠᱚᱧ ᱞᱟᱹᱭ ᱟᱠᱟᱫ ᱠᱚᱣᱟ ᱡᱮ ᱥᱟᱶᱨᱮ ᱢᱤᱫ ᱫᱤᱱ ᱫᱚᱞᱤᱧ ᱦᱤᱡᱩᱜᱼᱟ᱾ ᱟᱨ ᱛᱮᱦᱮᱧ ᱱᱚᱝᱠᱟᱱᱟᱜ ᱥᱚᱢᱚᱭ ᱜᱮ ᱵᱟᱝ, ᱢᱤᱫ ᱚᱲᱟᱜ ᱨᱮᱠᱷᱟᱱ ᱫᱚ ᱢᱤᱫᱴᱟᱝ ᱪᱤᱠᱟᱹ ᱥᱩᱵᱤᱫᱷᱟ ᱠᱚᱜᱼᱟ, ᱵᱟᱱᱟ ᱦᱚᱲ ᱥᱟᱶ ᱥᱟᱶ ᱨᱮᱜᱮ ᱛᱟᱦᱮᱸ ᱦᱩᱭ ᱠᱚᱜᱼᱟ᱾ ᱟᱫᱚ ᱦᱚᱸᱜᱼᱚ ᱱᱚᱝᱠᱟ ᱦᱟᱱᱛᱮ ᱱᱟᱛᱮ ᱨᱮ, ᱢᱟᱱᱮ ᱪᱮᱫ ᱠᱚ ᱞᱟᱹᱭᱟ ᱠᱚ, ᱞᱟᱴᱟ ᱨᱮ, ᱜᱟᱡᱟᱲ ᱨᱮ, ᱛᱩᱭᱩ, ᱦᱮᱱ ᱛᱮᱱ ᱟᱹᱰᱤ ᱨᱚᱠᱚᱢ ᱱᱚᱝᱠᱟ ᱠᱟᱛᱮ ᱪᱟᱹᱞᱩ ᱤᱫᱤ ᱦᱩᱭᱩᱜ ᱠᱟᱱᱟ᱾ ᱵᱚᱦᱩ ᱢᱩᱥᱠᱤᱞ ᱜᱮᱭᱟ ᱡᱚᱛᱚ ᱠᱷᱚᱱᱟᱜ ᱱᱚᱰᱮ ᱫᱚ, ᱟᱞᱮ ᱱᱚᱰᱮ ᱫᱚ ᱟᱹᱰᱤ ᱢᱩᱥᱠᱤᱞ ᱜᱮᱭᱟ ᱪᱟᱹᱞᱩ ᱫᱚ᱾ ᱤᱧ ᱢᱮᱱᱛᱮ ᱫᱷᱳᱨᱡᱚ ᱠᱟᱛᱮ ᱤᱧ ᱪᱟᱹᱞᱩᱭᱮᱫ ᱛᱟᱵᱚᱱᱟ ᱵᱷᱤᱰᱤᱭᱳ᱾ ᱱᱚᱜᱼᱚ ᱱᱚᱣᱟᱴᱟᱜ ᱵᱷᱤᱰᱤᱭᱳ ᱜᱮ ᱥᱟᱵ ᱠᱟᱜ ᱯᱮ, ᱱᱚᱜᱼᱚᱭ ᱞᱟᱭᱤᱵᱷ ᱵᱷᱤᱰᱤᱭᱳ ᱜᱮ, ᱞᱟᱭᱤᱵᱷ ᱵᱚᱱᱫ ᱠᱟᱛᱮ ᱟᱯᱞᱳᱰᱤᱝ ᱟᱵᱟᱨ 1 ᱠᱤᱞᱳᱢᱤᱴᱟᱨ ᱞᱮᱠᱟ ᱤᱫᱤ ᱦᱩᱭᱩᱜᱼᱟ, ᱛᱚᱵᱮ ᱟᱱᱟᱜ ᱟᱯᱞᱳᱰᱤᱝ ᱦᱩᱭᱩᱜᱼᱟ᱾ ᱪᱮᱠᱟᱭᱮᱱᱟ ᱯᱮ ᱚᱡᱚᱱᱛᱟ ᱥᱤᱥᱴᱟᱨ? ᱟᱪᱪᱷᱟ, ᱨᱤᱯᱞᱟᱭ ᱮᱢᱟᱭ ᱛᱟᱵᱚᱱ ᱢᱮ, ᱪᱮᱠᱟᱭᱮᱱᱟ ᱯᱮ? ᱟᱵᱚ ᱜᱮᱵᱚ ᱨᱚᱯᱚᱲ ᱦᱟᱛᱟᱲ ᱞᱮᱱ ᱜᱮᱭᱟ ᱦᱟᱸᱜ᱾ ᱟᱨ ᱵᱟᱹᱠᱤ ᱠᱚᱫᱚ ᱠᱚ ᱠᱚᱭᱚᱜ ᱟᱠᱟᱫ ᱛᱟᱵᱚᱱᱟ, ᱵᱟᱠᱚ ᱠᱚᱢᱮᱱᱴ ᱵᱟᱲᱟᱭᱮᱫᱟ᱾ ᱯᱮ ᱦᱚᱲ ᱢᱮᱱᱟᱜ ᱯᱮᱭᱟ, ᱯᱮ ᱦᱚᱲ ᱨᱮ ᱵᱟᱨ ᱦᱚᱲ ᱠᱤᱱ ᱠᱚᱢᱮᱱᱴ ᱮᱫᱟ, ᱟᱨ ᱢᱤᱫ ᱦᱚᱲ ᱫᱚ ᱟᱸᱡᱚᱢ ᱡᱚᱝ ᱨᱮ ᱢᱮᱱᱟᱭ ᱛᱟᱵᱚᱱᱟ᱾ ᱴᱷᱤᱠ ᱜᱮᱭᱟ, ᱚᱱᱠᱟ ᱨᱮᱦᱚᱸ ᱴᱷᱤᱠ ᱜᱮᱭᱟ, ᱢᱤᱫ ᱦᱚᱲ ᱫᱚ ᱢᱤᱫᱴᱟᱝ, ᱟᱨ ᱢᱤᱫ ᱦᱚᱲᱮ ᱦᱮᱡ ᱮᱱᱟᱭ᱾ ᱪᱟᱱᱫᱩ ᱴᱩᱰᱩ, ᱪᱮᱫ ᱦᱮᱞᱳ ᱫᱟᱫᱟ, ᱟᱯᱮ ᱟᱹᱛᱩ ᱚᱠᱟᱨᱮ? ᱟᱞᱮ ᱟᱹᱛᱩ ᱫᱚ ᱦᱩᱭᱩᱜ ᱠᱟᱱᱟ ᱳᱭᱮᱥᱴ ᱵᱮᱝᱜᱚᱞ, ᱵᱮᱝᱜᱚᱞ ᱯᱚᱱᱚᱛ ᱨᱮᱭᱟᱜ ᱢᱮᱫᱽᱱᱟᱯᱩᱨ ᱰᱤᱥᱴᱨᱤᱠᱴ ᱠᱟᱱ ᱛᱟᱞᱮᱭᱟ᱾ ᱪᱟᱱᱫᱩ ᱴᱩᱰᱩ, ᱟᱨ ᱟᱢ ᱫᱚ ᱚᱠᱟ ᱫᱤᱥᱚᱢ ᱠᱷᱚᱱ? ᱞᱟᱹᱭ ᱛᱟᱵᱚᱱ ᱢᱮ᱾ ᱟᱯᱱᱮ ᱜᱮ ᱪᱮᱫ ᱞᱮᱠᱟ ᱢᱮᱱᱟᱜ ᱯᱮᱭᱟ ᱡᱷᱚᱢᱞᱤ ᱥᱤᱥᱴᱟᱨ? ᱟᱪᱪᱷᱟ, ᱟᱯᱮ ᱜᱮ ᱪᱮᱫ ᱞᱮᱠᱟ ᱢᱮᱱᱟᱜ ᱯᱮᱭᱟ ᱞᱟᱹᱭ ᱛᱟᱵᱚᱱ, ᱠᱩᱞᱤᱭᱮᱫ ᱢᱮᱭᱟ ᱪᱟᱱᱫᱩ ᱴᱩᱰᱩ᱾ ᱟᱨ ᱚᱠᱟ ᱫᱤᱥᱚᱢ ᱠᱷᱚᱱ? ᱟᱞᱮ ᱢᱟ ᱱᱚᱣᱟ 2025 ᱫᱚ ᱟᱹᱰᱤ ᱠᱷᱟᱨᱟᱯ ᱪᱟᱞᱟᱜ ᱠᱟᱱᱟ᱾ ᱟᱪᱪᱷᱟ, 2025 ᱵᱮᱥᱚᱜᱼᱟ, ᱱᱚᱜᱼᱚᱭ 26 ᱟᱨ ᱠᱤᱪᱷᱩ ᱫᱤᱱ ᱛᱚ, ᱠᱚᱭᱮᱠᱴᱟ ᱢᱟᱥ ᱠᱷᱟᱱ ᱜᱮ ᱦᱟᱸᱜ 25 ᱯᱟᱨᱚᱢ ᱞᱮᱱᱠᱷᱟᱱ 26 ᱥᱮᱴᱮᱨ ᱞᱟᱹᱜᱤᱫᱚᱜ ᱠᱟᱱᱟ, ᱟᱨ ᱠᱚᱭᱮᱠᱴᱟ ᱢᱟᱥ ᱢᱮᱱᱟᱜᱼᱟ᱾ ᱚᱠᱟᱨᱮ ᱪᱟᱱᱫᱩ ᱴᱩᱰᱩ? ᱟᱞᱮ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱮᱭᱟᱜ ᱯᱚᱥᱪᱤᱢ ᱢᱮᱫᱽᱱᱟᱯᱩᱨ ᱰᱤᱥᱴᱨᱤᱠᱴ ᱠᱟᱱ ᱛᱟᱞᱮᱭᱟ᱾ ᱟᱨ ᱪᱟᱸᱫᱚ ᱟᱨ ᱪᱮᱫ ᱞᱮᱠᱟ ᱢᱮᱱᱟᱜ ᱯᱮᱭᱟ? ᱱᱚᱣᱟ ᱫᱚ ᱦᱟᱸᱜ ᱛᱟᱭᱱᱚᱢ ᱤᱧ ᱠᱩᱞᱤᱭᱮᱫ ᱢᱮᱭᱟ᱾ ᱪᱮᱫ ᱞᱮᱠᱟ ᱢᱮᱱᱟᱜ ᱯᱮᱭᱟ ᱯᱷᱟᱥᱴᱮ ᱚᱱᱟ ᱞᱟᱹᱭ ᱛᱟᱵᱚᱱ ᱢᱮ, ᱟᱨ ᱚᱠᱟ ᱫᱤᱥᱚᱢ ᱠᱷᱚᱱ? ᱟᱞᱮ ᱫᱚ ᱱᱟᱯᱟᱭ ᱜᱮᱭᱟᱞᱮ ᱦᱟᱸᱜ, ᱟᱯᱮ ᱠᱚᱣᱟᱜ ᱟᱥᱤᱨᱵᱟᱫᱽ ᱛᱮ, ᱫᱟᱭᱟ ᱫᱩᱞᱟᱹᱲ ᱛᱮ ᱟᱹᱰᱤ ᱵᱮᱥ ᱜᱮᱭᱟᱞᱮ ᱦᱟᱸᱜ ᱱᱤᱭᱟᱹ ᱥᱚᱢᱚᱭ᱾ ᱟᱨ ᱱᱤᱝᱠᱟᱹ ᱜᱮᱞᱮ ᱛᱟᱦᱮᱱ ᱢᱟ, ᱚᱱᱠᱟ ᱜᱮ ᱟᱥᱤᱨᱵᱟᱫᱽ ᱮᱢᱟ ᱞᱮᱯᱮ᱾ ᱟᱨ ᱪᱮᱫ ᱤᱧ ᱞᱟᱹᱭᱟ, ᱱᱤᱭᱟᱹ ᱜᱮ ᱞᱟᱹᱭᱟ, ᱪᱟᱸᱫᱚ ᱴᱩᱰᱩ, ᱟᱞᱮ ᱟᱹᱛᱩ ᱫᱚ ᱡᱷᱟᱲᱠᱷᱚᱸᱰ ᱯᱩᱨᱵᱚ ᱥᱤᱝᱵᱷᱩᱢ ᱡᱮᱞᱟ ᱠᱷᱚᱱ ᱫᱟᱞᱵᱷᱩᱢᱜᱚᱲ᱾ ᱟᱪᱪᱷᱟ, ᱫᱟᱞᱵᱷᱩᱢᱜᱚᱲ᱾ ᱟᱪᱪᱷᱟ, ᱟᱪᱪᱷᱟ, ᱟᱞᱮ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱮᱭᱟᱜ, ᱡᱮᱞᱟ ᱦᱩᱭᱩᱜ ᱠᱟᱱ ᱛᱟᱞᱮᱭᱟ ᱯᱚᱥᱪᱤᱢ ᱢᱮᱫᱽᱱᱟᱯᱩᱨ᱾ ᱟᱹᱰᱤ ᱟᱹᱰᱤ ᱥᱟᱨᱦᱟᱣ ᱪᱟᱸᱫᱚ ᱴᱩᱰᱩ, ᱟᱞᱮᱭᱟᱜ ᱞᱟᱭᱤᱵᱷ ᱨᱮ ᱥᱮᱴᱮᱨ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱦᱤᱡᱩᱜ ᱠᱟᱱ ᱫᱤᱱ ᱨᱮᱦᱚᱸ ᱱᱚᱝᱠᱟ ᱜᱮ ᱥᱚᱢᱚᱭ ᱠᱚ ᱡᱩᱫᱤ ᱛᱟᱦᱮᱱ ᱠᱷᱟᱱ ᱦᱟᱸᱜ, ᱦᱤᱡᱩᱜ ᱛᱟᱵᱚᱱ ᱢᱮ ᱟᱞᱮᱭᱟᱜ ᱞᱟᱭᱤᱵᱷ ᱠᱚᱨᱮ ᱦᱚᱸ, ᱟᱨ ᱱᱚᱝᱠᱟ ᱜᱮ ᱥᱟᱯᱳᱨᱴ ᱟᱨ ᱜᱚᱲᱚ ᱠᱚ ᱮᱢᱟᱞᱮᱢ᱾ ᱡᱷᱚᱢᱚᱞᱤ ᱥᱤᱥᱴᱟᱨ, ᱪᱮᱫ ᱤᱧ ᱞᱟᱹᱭᱟ, ᱨᱩᱣᱟᱹ ᱦᱟᱹᱥᱩ ᱠᱚᱜᱮ᱾ ᱟᱪᱪᱷᱟ, ᱨᱩᱣᱟᱹ ᱦᱟᱹᱥᱩ ᱞᱮᱫᱟ, ᱪᱮᱫ ᱤᱧ ᱞᱟᱹᱭᱟ, ᱨᱩᱣᱟᱹ ᱦᱟᱹᱥᱩ ᱠᱚᱜᱮ᱾ ᱨᱩᱣᱟᱹ ᱦᱟᱹᱥᱩ ᱢᱟ ᱱᱚᱣᱟ ᱚᱭᱮᱫᱟᱨ ᱛᱮᱦᱚᱸ ᱟᱹᱰᱤ ᱜᱟᱱ ᱜᱚᱱᱰᱚᱜᱳᱞ ᱦᱚᱸ ᱦᱤᱡᱩᱜ ᱜᱮᱭᱟ, ᱢᱟᱱᱮ ᱚᱭᱮᱫᱟᱨ ᱨᱮᱭᱟᱜ ᱦᱚᱸ ᱮᱱᱮᱢ ᱛᱟᱦᱮᱱᱟ ᱱᱚᱣᱟ ᱨᱩᱣᱟᱹ ᱦᱟᱹᱥᱩ ᱠᱚᱦᱚᱸ ᱟᱹᱰᱤ ᱜᱟᱱ ᱜᱮ ᱛᱟᱦᱮᱱᱟ᱾ ᱚᱭᱮᱫᱟᱨ ᱟᱨ ᱱᱤᱭᱟᱹ ᱥᱚᱢᱚᱭ ᱢᱟ ᱚᱭᱮᱫᱟᱨ ᱵᱮᱥ ᱵᱟᱭ ᱫᱚᱦᱚᱭᱮᱫᱟᱭ, ᱵᱟᱹᱲᱛᱤ ᱜᱚᱨᱚᱢᱮᱫ ᱠᱷᱟᱱᱮ ᱟᱨ ᱵᱟᱹᱲᱛᱤ ᱦᱚᱴᱟᱛ ᱜᱮ ᱫᱟᱜ ᱮᱫᱟᱭ, ᱴᱷᱟᱱᱰᱟᱭᱮᱫᱟᱭ, ᱱᱚᱝᱠᱟ ᱢᱤᱫᱴᱟᱝ ᱚᱭᱮᱫᱟᱨ ᱛᱟᱦᱮᱱ ᱠᱟᱱᱟ᱾ ᱡᱚᱢ ᱧᱩ ᱡᱩᱫᱤ ᱦᱟᱱᱛᱮ ᱱᱟᱛᱮ ᱜᱚᱫᱚᱜᱼᱟ, ᱱᱚᱣᱟ ᱛᱮᱦᱚᱸ ᱠᱤᱪᱷᱩ ᱥᱚᱢᱚᱥᱥᱟ ᱜᱚᱫᱚᱜᱼᱟ᱾ ᱟᱹᱰᱤ ᱟᱹᱰᱤ ᱢᱤᱫᱴᱟᱝ ᱟᱹᱰᱤ ᱫᱷᱮᱭᱟᱱ ᱠᱟᱛᱮ ᱛᱟᱦᱮᱸ ᱦᱩᱭᱩᱜᱼᱟ, ᱤᱱᱟᱹᱜᱮ ᱠᱟᱛᱷᱟ ᱫᱚ ᱦᱟᱸᱜ᱾ ᱟᱨ ᱮᱱᱛᱮ ᱨᱮᱦᱚᱸ ᱡᱟᱦᱟᱸ ᱦᱩᱭᱩᱜᱼᱟ, ᱦᱩᱭᱩᱜᱼᱟ, ᱚᱱᱟ ᱢᱟ ᱚᱠᱚᱭ ᱦᱚᱸ ᱵᱟᱵᱚ ᱥᱟᱵ ᱫᱚᱦᱚ ᱫᱟᱲᱮᱭᱟᱜᱼᱟ, ᱦᱮᱸ ᱥᱮ? ᱱᱚᱝᱠᱟ ᱛᱟᱦᱮᱱ ᱜᱮᱭᱟ᱾ ᱪᱤᱠᱟᱹᱭᱟᱢ, ᱢᱟᱹᱱᱢᱤ ᱡᱤᱭᱚᱱ ᱨᱮ ᱱᱩᱱᱟᱹᱜ ᱜᱟᱱ ᱡᱟᱞᱟ ᱛᱟᱦᱮᱱᱟ᱾ ᱡᱷᱚᱢᱚᱞᱤ ᱥᱚᱨᱮᱱ, 5 ᱛᱟᱹᱨᱤᱠᱷ ᱢᱟ ᱵᱷᱟᱜᱽᱱᱟ ᱵᱮᱴᱟ ᱠᱚ ᱜᱚᱡ ᱠᱮᱫᱮᱭᱟ᱾ ᱵᱷᱟᱜᱽᱱᱟ, 5 ᱛᱟᱹᱨᱤᱠᱷ ᱢᱟ᱾ ᱚ, 5 ᱛᱟᱹᱨᱤᱠᱷ ᱢᱟ ᱵᱷᱟᱜᱽᱱᱟ ᱵᱮᱴᱟ ᱠᱚ ᱜᱚᱡ ᱠᱮᱫᱮᱭᱟ ᱟᱨ ᱠᱚ 21 ᱨᱮ, ᱟᱨᱦᱚᱸ 21 ᱨᱮ ᱪᱟᱪᱨᱤ ᱥᱤᱥᱴᱟᱨ ᱮ ᱵᱚᱸᱜᱟ ᱛᱟᱞᱟᱭᱮᱱᱟ᱾ ᱟᱪᱪᱷᱟ, ᱟᱹᱰᱤ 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 ᱫᱩᱠ ᱠᱷᱚᱵᱚᱨ ᱠᱟᱱᱟ᱾ ᱚᱱᱟ ᱯᱚᱭᱥᱟ ᱩᱰᱩᱠ ᱟᱭ ᱢᱮ᱾ ᱛᱤᱱᱟᱹᱜ ᱡᱚᱛᱚ ᱯᱚᱭᱥᱟ ᱮᱢᱟᱭ ᱢᱮ᱾ ᱛᱟᱭᱚᱢ ᱦᱟᱸᱜ ᱩᱱᱤ ᱫᱚ ᱞᱟᱭᱤᱵᱷ ᱮ ᱪᱟᱹᱞᱩ ᱠᱟᱫᱟ ᱦᱟᱸᱜ, ᱢᱤᱫ ᱜᱷᱟᱹᱲᱤ ᱯᱚᱨᱮ ᱦᱤᱡᱩᱜ ᱠᱟᱱᱟ᱾ ᱟᱹᱰᱤ ᱟᱹᱰᱤ ᱫᱩᱠ᱾ ᱦᱮᱸ, ᱚᱱᱮ ᱠᱟᱹᱴᱤᱡ ᱵᱷᱤᱰᱤᱭᱳ, ᱥᱚᱨᱴ ᱵᱷᱤᱰᱤᱭᱳ ᱨᱤᱧ ᱧᱮᱞ ᱞᱮᱫ ᱛᱟᱦᱮᱸᱫ, ᱟᱹᱰᱤ ᱢᱟᱱᱮ ᱱᱩᱱᱟᱹᱜ ᱫᱩᱠ ᱫᱚ ᱢᱤᱫᱴᱟᱝ ᱯᱷᱮᱢᱮᱞᱤ ᱠᱚ ᱟᱸᱡᱚᱢᱮᱫ ᱛᱟᱵᱚᱱᱟᱭ᱾ ᱱᱩᱭ ᱫᱚᱭ ᱦᱩᱭᱩᱜ ᱠᱟᱱᱟᱭ, ᱚᱠᱚᱭ ᱠᱟᱱᱟ? ᱚᱠᱚᱭ ᱠᱟᱱᱟᱢ ᱟᱢ ᱤᱧᱤᱡ? ᱜᱚᱲᱚᱢ ᱠᱚᱲᱟ᱾ ᱱᱩᱭ ᱫᱚᱭ ᱦᱩᱭᱩᱜ ᱠᱟᱱ ᱛᱟᱵᱚᱱᱟᱭ ᱜᱚᱲᱚᱢ ᱠᱚᱲᱟ᱾ ᱟᱨ ᱱᱚᱰᱮ ᱡᱚᱦᱟᱨ ᱟᱠᱚ ᱢᱮ ᱥᱟᱱᱟᱢ ᱠᱚᱜᱮ᱾ ᱞᱟᱸᱫᱟ ᱛᱟᱭ ᱵᱮᱥᱤ, ᱨᱚᱲ ᱛᱟᱭ ᱠᱚᱢ᱾ ᱟᱹᱰᱤ ᱟᱹᱰᱤ ᱡᱟᱞᱟ ᱜᱮ᱾ ᱞᱟᱸᱫᱟᱭᱟ ᱵᱮᱥᱤ, ᱨᱚᱲ ᱛᱟᱭ ᱠᱚᱢ, ᱦᱮᱸ ᱥᱮ? ᱛᱩᱯᱩ ᱠᱟᱱᱟᱢ? ᱛᱩᱯᱩᱱ ᱢᱮ, ᱪᱟᱜ ᱢᱮ, ᱪᱟᱜ ᱢᱮ, ᱪᱟᱜ ᱢᱮ, ᱪᱟᱜ ᱢᱮ, ᱪᱟᱜ ᱢᱮ᱾ ᱟᱹᱰᱤ ᱫᱩᱠ, ᱥᱟᱹᱨᱤ ᱫᱚ ᱥᱟᱹᱨᱤ ᱜᱮ᱾ 22 ᱢᱤᱱᱤᱴ ᱦᱟᱸᱜ ᱛᱮᱦᱮᱧ ᱦᱚᱸ ᱤᱧ ᱦᱚᱸ ᱵᱮᱥᱤ ᱜᱷᱟᱹᱲᱤᱡ ᱵᱟᱹᱧ ᱞᱟᱭᱤᱵᱷ ᱛᱟᱵᱚᱱᱟ, ᱮᱱᱛᱮ ᱨᱮᱦᱚᱸ ᱠᱟᱹᱴᱤᱡ ᱤᱧ ᱞᱟᱭᱤᱵᱷ ᱟᱜ ᱛᱟᱵᱚᱱᱟ᱾ ᱟᱫᱷᱟ ᱜᱷᱚᱱᱴᱟ ᱞᱮᱠᱟ ᱦᱟᱸᱜ ᱞᱟᱭᱤᱵᱷ ᱨᱤᱧ ᱛᱟᱦᱮᱱᱟ᱾ ᱪᱟᱸᱫᱩ ᱴᱩᱰᱩ, दादा आपका शादी हुआ कि नहीं? हाँ, हो गया। और इधर जो बैठी था ना, वो मेरी वाइफ थी। ᱢᱟᱱᱮ ᱤᱧ ᱮᱨᱟ ᱠᱟᱱᱟᱭ, ᱱᱚᱰᱮ ᱡᱟᱦᱟᱸᱭ ᱫᱩᱲᱩᱵ ᱞᱮᱱᱟᱭ, ᱩᱱᱤ ᱫᱚ ᱤᱧ ᱮᱨᱟ ᱜᱮ ᱠᱟᱱᱟᱭ᱾ ᱟᱨ ᱵᱟᱯᱞᱟ ᱫᱚ ᱦᱩᱭ ᱟᱠᱟᱱᱟ, ᱟᱨ ᱢᱤᱫᱴᱟᱝ ᱦᱩᱰᱤᱧ ᱦᱩᱰᱤᱧ ᱵᱤᱴᱤ ᱢᱮᱱᱟᱭ ᱛᱟᱵᱚᱱᱟ᱾ ᱵᱟᱯᱞᱟ ᱟᱠᱟᱱᱟᱹᱧ, ᱵᱟᱝ ᱵᱟᱯᱞᱟᱭᱤᱡ ᱞᱮᱠᱟ ᱧᱮᱞᱚᱜ ᱠᱟᱱᱛᱮ? ᱵᱚᱭᱮᱥ ᱱᱟᱹᱧ, ᱵᱟᱯᱮ ᱧᱮᱞ ᱴᱷᱟᱹᱣᱠᱟᱹᱧ ᱠᱟᱱᱟ? ᱦᱟᱹᱥᱤ ᱢᱟᱡᱟᱠ ᱫᱟᱵᱚᱱ, ᱦᱮᱸ ᱥᱮ? ᱦᱩᱭᱱᱟ ᱵᱟᱯᱞᱟ ᱠᱟᱛᱮ 6-7 ᱥᱟᱞ ᱞᱮᱠᱟ ᱦᱩᱭ ᱜᱚᱫ ᱱᱟ᱾ 15 ᱠᱷᱚᱱᱟᱜ ᱛᱮᱦᱮᱧ ᱛᱤᱱᱟᱹᱜ, 25 ᱪᱟᱞᱟᱜ ᱠᱟᱱᱟ᱾ 10 ᱵᱚᱪᱷᱚᱨ ᱞᱮᱠᱟ ᱦᱩᱭ ᱜᱚᱫ ᱱᱟ᱾ 10 ᱥᱟᱞ ᱦᱩᱭᱱᱟ ᱵᱟᱯᱞᱟ ᱠᱟᱛᱮ᱾ ᱠᱞᱤᱭᱟᱨ ᱵᱟᱭ ᱧᱮᱞᱚᱜ ᱠᱟᱱᱟ ᱴᱷᱤᱠ ᱥᱟᱺᱦᱤᱡ, ᱤᱧ ᱦᱚᱸ ᱵᱮᱥ ᱵᱟᱹᱧ ᱵᱩᱡᱷᱟᱹᱣ ᱮᱫᱟ᱾ भैया, संताली से टाइपिंग करने में दिक्कत हो रहा है, इसलिए हिंदी से कर रही हूँ। ठीक है भाई, कोई बात नहीं, जो आपका सुविधा होती है उसी से कमेंट करना, हम रिप्लाई देंगे, कोई दिक्कत नहीं है। ᱨᱟᱭᱵᱟᱨ ᱢᱮ ᱪᱟᱸᱫᱩ ᱴᱩᱰᱩ ᱵᱟᱭ ᱵᱟᱯᱞᱟ ᱠᱟᱱᱟ᱾ ᱡᱚᱢᱚᱞᱤ ᱥᱚᱨᱮᱱᱮ ᱞᱟᱹᱭᱮᱫ ᱛᱟᱵᱚᱱᱟ, ᱨᱟᱭᱵᱟᱨᱟᱭ ᱢᱮ ᱪᱟᱸᱫᱩ ᱴᱩᱰᱩ, ᱵᱟᱹᱧ ᱵᱟᱯᱞᱟ ᱟᱠᱟᱱᱟ᱾ ᱵᱟᱝ, ᱟᱥᱚᱞ ᱠᱟᱛᱷᱟ ᱦᱩᱭᱩᱜ ᱠᱟᱱᱟ ᱪᱮ, ᱟᱫᱚ ᱦᱚᱲ ᱦᱚᱧ ᱦᱩᱰᱤᱧ ᱜᱮᱭᱟ, ᱯᱟᱛᱞᱟ ᱦᱚᱧ ᱯᱟᱛᱞᱟ ᱜᱮᱭᱟ᱾ ᱢᱟᱱᱮ, ᱥᱟᱹᱨᱤ ᱠᱟᱛᱷᱟ ᱢᱮᱱ ᱛᱮᱫᱚ, ᱵᱟᱹᱧ ᱧᱮᱞ ᱴᱷᱟᱹᱣᱠᱟᱹᱜᱼᱟ, ᱢᱟᱱᱮ, ᱱᱚᱝᱠᱟ ᱫᱚ, ᱦᱮᱸ ᱥᱮ? ᱥᱮ ᱪᱮᱫ ᱞᱮᱠᱟ? খুব হাসি পায় তোমাদের কথা শুনে। আর কি করবে, এরকম হাসি মজাক করে থাকতে হবে। জীবনে তো অনেক কিছু আসবে যাবে, ওগুলা কিছুক্ষণের জন্য আমরা যতটা পারি ভুলে থাকার চেষ্টার জন্যে। হ্যাঁ, এই জন্যে লাইভে কথা, সবার সঙ্গে কথা, ভালোভাবে কথা বলা, তারপর হচ্ছে কি একটু যতটা সময় চার পাঁচজন বন্ধু মিলে একটু ভালোভাবে কথা বললে মাইন্ডটাও কিছুটা পরিষ্কার হবে, বাজে চিন্তা ভাবনাগুলা কিছু হলেও আমার মনে হয় মানে সরে যাবে। चांदू टुडू, आप कमेंट कीजिए। आप मेरी तरफ से जो संताली से नहीं हो रहा है तो हिंदी से कमेंट कीजिए, हम हिंदी से रिप्लाई दे देंगे, कोई बात नहीं है। हमारा हिंदी इतना अच्छा नहीं है तो कमेंट भी रिप्लाई कर देंगे, कोई बात नहीं है। ᱢᱟᱲᱟᱝ ᱦᱚᱸ ᱱᱚᱝᱠᱟ ᱜᱮ ᱞᱟᱭᱤᱵᱷ ᱨᱮ ᱦᱮᱡ ᱠᱟᱛᱮᱫ ᱢᱟᱱᱮ ᱱᱚᱝᱠᱟ ᱛᱮᱜᱮᱧ ᱪᱟᱹᱞᱩ ᱟᱠᱟᱫ ᱛᱟᱵᱚᱱᱟ᱾ ᱢᱟᱱᱮ ᱪᱮᱫ ᱠᱚ ᱞᱟᱹᱭᱟ ᱠᱚ, ᱦᱤᱱᱫᱤ ᱢᱟ ᱫᱚᱢᱮ ᱵᱟᱹᱧ ᱵᱟᱲᱟᱭᱟ, ᱮᱱᱛᱮ ᱨᱮᱦᱚᱸ ᱮᱰᱡᱟᱥᱴ ᱠᱟᱛᱮ ᱤᱧ ᱨᱚᱲ ᱤᱫᱤ ᱠᱟᱫᱟ᱾ ᱡᱟᱭᱦᱳᱠ, ᱵᱟᱡᱮ ᱠᱚᱫᱚ ᱵᱟᱹᱧ ᱨᱚᱲ ᱠᱟᱫᱟ, ᱵᱮᱥᱟᱜ ᱜᱤᱧ ᱨᱚᱲ ᱤᱫᱤ ᱠᱟᱫᱟ᱾ ᱢᱟᱱᱮ ᱢᱤᱠᱥ ᱠᱟᱛᱮ ᱤᱧ ᱨᱚᱲ ᱤᱫᱤ ᱠᱟᱫᱟ, ᱠᱤᱪᱷᱩ ᱥᱟᱱᱛᱟᱲ, ᱠᱤᱪᱷᱩ ᱦᱤᱱᱫᱤ᱾ ᱢᱟᱱᱮ ᱡᱟᱦᱟᱸᱭ ᱵᱮᱠᱛᱤ ᱠᱚᱢᱮᱱᱴ ᱟᱠᱟᱫᱟᱭ, ᱩᱱᱤ ᱫᱚᱭ ᱵᱩᱡᱽ ᱫᱟᱲᱮᱭᱟᱜ ᱠᱟᱱᱟ ᱡᱮ ᱱᱚᱣᱟ ᱠᱟᱛᱷᱟᱭ ᱞᱟᱹᱭ ᱞᱟᱹᱜᱤᱫᱚᱜ ᱠᱟᱱᱟᱭ᱾ ᱟᱪᱪᱷᱟ, ᱪᱟ ᱱᱟᱥᱛᱟ ᱠᱚᱫᱚ ᱦᱩᱭᱮᱱ ᱛᱟᱯᱮᱭᱟ ᱥᱮ ᱵᱟᱝ ᱦᱟᱸᱜ? ᱵᱟᱯᱮ ᱞᱟᱹᱭᱮᱫ ᱛᱟᱵᱚᱱᱟ᱾ ᱟᱨ ᱤᱧ ᱥᱟᱶᱛᱮ ᱦᱟᱸᱜ ᱨᱚᱯᱚᱲ ᱨᱚᱯᱚᱲ ᱛᱮᱯᱮ ᱦᱤᱲᱤᱧ ᱠᱟᱜᱼᱟ᱾ ᱡᱚᱢ ᱦᱚᱸ ᱴᱟᱭᱤᱢ ᱨᱮ ᱱᱤᱦᱟᱹᱛᱤ ᱞᱟᱹᱠᱛᱤ ᱢᱮᱱᱟᱜᱼᱟ, ᱵᱟᱠᱷᱟᱱ ᱱᱤᱛᱚᱜ ᱡᱮ ᱯᱚᱨᱤᱢᱟᱱ ᱛᱮ ᱢᱟᱱᱮ ᱦᱚᱲᱢᱚ ᱠᱚᱨᱮᱱᱟᱜ ᱨᱳᱜᱽ ᱟᱡᱟᱨ ᱠᱚ ᱟᱹᱰᱤ ᱠᱤᱪᱷᱩ ᱢᱤᱫᱴᱟᱝ ᱵᱟᱲᱦᱟᱣ ᱤᱫᱤᱜ ᱠᱟᱱᱟ ᱥᱮ, ᱡᱚᱢ ᱫᱚ ᱮᱠᱫᱚᱢ ᱡᱟ ᱩᱰᱟᱹᱝ ᱜᱮ ᱡᱟᱦᱟᱱᱟᱜ ᱜᱮ ᱡᱚᱢ, ᱴᱟᱭᱤᱢ ᱨᱮᱜᱮ ᱡᱚᱢ ᱟᱹᱰᱤ ᱵᱮᱥᱟ᱾ ᱟᱨ ᱵᱟᱝᱠᱷᱟᱱ ᱫᱚ ᱚᱛᱤᱨᱤᱠᱛᱚ ᱢᱟᱱᱮ ᱠᱷᱟᱹᱞᱤ ᱞᱟᱡ ᱛᱮ ᱛᱟᱦᱮᱸ ᱞᱮᱱᱠᱷᱟᱱ ᱚᱱᱟ ᱦᱚᱸ ᱢᱤᱫᱴᱟᱝ ᱟᱹᱰᱤ ᱱᱤᱛᱚᱜ ᱫᱚ ᱥᱚᱢᱚᱥᱥᱟ ᱜᱮᱭᱟ ᱵᱟᱹᱲᱛᱤ ᱠᱟᱭᱛᱮ᱾ ᱡᱟᱦᱟᱸ ᱜᱮ ᱢᱮᱱᱟᱜᱼᱟ, ᱵᱟᱥᱠᱮ ᱫᱟᱠᱟ ᱦᱳᱠ, ᱡᱟᱦᱟᱱᱟᱜ ᱜᱮ ᱛᱟᱦᱮᱱᱟ, ᱤᱧ ᱢᱟ ᱠᱳᱱᱳ ᱵᱟᱪᱷᱟᱣ ᱵᱟᱹᱱᱩᱜ ᱛᱤᱧᱟᱹ᱾ ᱵᱟᱥᱠᱮ ᱫᱟᱠᱟ ᱠᱷᱚᱱᱟᱜ ᱥᱟᱵ ᱠᱟᱛᱮ ᱡᱟᱦᱟᱱᱟᱜ ᱜᱮ, ᱪᱮᱫ ᱜᱮ ᱢᱟᱱᱮ ᱢᱚᱦᱲᱟ ᱨᱤᱧ ᱧᱟᱢᱟ, ᱚᱱᱟ ᱜᱮ ᱪᱚᱞᱚ ᱱᱟᱥᱮᱱᱟᱜ ᱦᱚᱞᱮᱣ ᱡᱚᱢ ᱠᱟᱜ ᱦᱩᱭᱩᱜ᱾ ᱟᱹᱣᱨᱤ ᱨᱩᱣᱟᱹᱲ ᱛᱟᱵᱚᱱᱟᱭ᱾ ᱠᱷᱩᱵ ᱦᱟᱹᱥᱤ ᱠᱩᱥᱤ ᱯᱟᱭ᱾ ᱟᱪᱪᱷᱟ, ᱠᱚᱢᱮᱱᱴ ᱛᱟᱵᱚᱱ ᱯᱮ ᱟᱨᱦᱚᱸ᱾ ᱟᱨ ᱪᱮᱱᱮᱞ ᱨᱮ ᱵᱟᱹᱱᱩᱜ ᱠᱚ ᱨᱮᱦᱚᱸ᱾ ᱩᱱᱤ ᱵᱟᱢ ᱠᱩᱞᱤ ᱪᱤᱠᱟᱹᱛᱮ ᱵᱷᱟᱹᱜᱽᱱᱟᱹ ᱛᱮᱫ ᱠᱚ ᱜᱚᱡ ᱠᱮᱫᱮᱭᱟ? ᱚ, दादा, आपका क्या कास्ट है? हेम्ब्रोम, टोडो क्या कास्ट है? ये कास्ट नहीं बोलता है, ये बोलता है, ᱪᱮᱫ ᱠᱚ ᱞᱟᱹᱭᱟ ᱠᱚ, ᱯᱟᱹᱨᱤᱥ᱾ हमारा ᱯᱟᱹᱨᱤᱥ है मुर्मू। मुर्मू टाइटल है। कास्ट मतलब हो रहा है, ᱢᱟᱱᱮ ᱡᱟᱹᱛᱤ, ᱠᱟᱥᱴ ᱫᱚᱠᱚ ᱢᱮᱛᱟᱜ ᱠᱟᱱᱟ ᱡᱟᱹᱛᱤ ᱞᱮᱠᱟᱛᱮ, ᱢᱟᱱᱮ ᱚᱠᱟ ᱡᱟᱹᱛᱤ ᱠᱟᱱᱟ᱾ ᱦᱮᱸ, ᱱᱚᱣᱟ ᱦᱚᱸ ᱴᱷᱤᱠ ᱫᱚ ᱴᱷᱤᱠ ᱠᱟᱱᱟ, ᱠᱟᱥᱴ ᱟᱢᱟᱜ ᱡᱟᱦᱟᱸ ᱞᱮᱠᱟᱛᱮ ᱠᱚᱥᱪᱮᱱ ᱠᱟᱱᱟ, ᱚᱱᱟ ᱦᱚᱸ ᱴᱷᱤᱠ ᱜᱮᱭᱟ᱾ ᱟᱫᱚ ᱥᱟᱱᱛᱟᱲ ᱛᱮᱫᱚ ᱱᱚᱣᱟ ᱫᱚ ᱪᱮᱫ ᱠᱚ ᱢᱮᱛᱟᱜᱼᱟ? ᱯᱟᱹᱨᱤᱥ, ᱚᱠᱟ ᱯᱟᱹᱨᱤᱥ ᱨᱤᱱᱤᱡ ᱠᱟᱱᱟᱢ? ᱱᱚᱣᱟ ᱟᱞᱮ ᱫᱚᱞᱮ ᱦᱩᱭᱩᱜ ᱠᱟᱱᱟ ᱢᱩᱨᱢᱩ ᱯᱟᱹᱨᱤᱥ, ᱪᱟᱱᱫᱚ ᱴᱩᱰᱩ, ᱢᱩᱨᱢᱩ ᱯᱟᱹᱨᱤᱥ, ᱟᱨ ᱟᱯᱮ ᱫᱚ ᱦᱩᱭᱩᱜ ᱠᱟᱱᱟ ᱴᱩᱰᱩ ᱯᱟᱹᱨᱤᱥ, ᱵᱟᱝ? ᱟᱞᱮ ᱫᱚ ᱢᱩᱨᱢᱩ ᱯᱟᱹᱨᱤᱥ, ᱟᱨ ᱱᱩᱠᱩ ᱫᱚᱠᱚ ᱦᱩᱭᱩᱜ ᱠᱟᱱᱟ ᱪᱮᱞᱮ? ᱯᱟᱹᱦᱤᱞ ᱠᱚ ᱛᱟᱦᱮᱸ ᱠᱟᱱᱟ ᱯᱮ ᱪᱮᱞᱮ? ᱢᱟᱱᱰᱤ᱾ ᱢᱟᱱᱰᱤ᱾ ᱱᱩᱠᱩ ᱫᱚᱠᱚ ᱛᱟᱦᱮᱸ ᱠᱟᱱᱟ ᱢᱟᱱᱰᱤ, ᱟᱨ ᱟᱞᱮ ᱫᱚᱞᱮ ᱦᱩᱭᱩᱜ ᱠᱟᱱᱟ ᱢᱩᱨᱢᱩ᱾ ᱢᱟᱱᱰᱤ ᱢᱩᱨᱢᱩ, ᱞᱟᱵᱷ ᱢᱮᱨᱮᱡᱽ ᱦᱳ ᱜᱟᱭᱟ, ᱳ ᱥᱟᱫᱤ ᱦᱳ ᱜᱟᱭᱟ᱾ ᱥᱟᱭᱤᱰ ᱠᱷᱚᱱᱟᱜ ᱡᱩᱫᱤ ᱦᱚᱲ ᱠᱚ ᱧᱮᱞ ᱟᱹᱱᱤᱡᱼᱟ, ᱥᱮᱛᱟᱜ ᱯᱟᱭᱟᱨ ᱨᱮ ᱢᱳᱵᱟᱭᱤᱞ ᱩᱰᱩᱠ ᱠᱟᱛᱮ ᱞᱟᱸᱫᱟ ᱵᱟᱲᱟᱭᱟ, ᱠᱚᱴᱷᱤᱱ ᱤᱛᱤᱞ ᱠᱟᱱᱟ᱾ ᱟᱹᱛᱩ ᱫᱤᱥᱚᱢ ᱨᱮᱱᱟᱜ ᱠᱟᱛᱷᱟ ᱠᱚ ᱵᱟᱲᱟᱭ ᱜᱮᱭᱟ ᱛᱚ, ᱢᱟᱱᱮ᱾ ᱵᱟᱝ ᱢᱟ ᱠᱩᱞᱤᱭᱮᱢ ᱛᱚ, ᱪᱤᱠᱟᱹᱛᱮ ᱵᱷᱟᱹᱜᱽᱱᱟᱹ ᱛᱮᱫ ᱠᱚ ᱜᱚᱡ ᱠᱮᱫᱮᱭᱟ, ᱥᱟᱡ ᱛᱮᱜᱮ ᱜᱚᱡ ᱮᱱᱟ᱾ ᱟᱹᱰᱤ ᱢᱟᱨᱟᱝ ᱠᱟᱛᱷᱟ ᱢᱮᱱᱟᱜᱼᱟ ᱚᱱᱟ ᱨᱮᱫᱚ ᱦᱟᱸᱜ, ᱮᱴᱟᱜ ᱟᱭᱟᱜ ᱞᱟᱭᱤᱵᱷ ᱨᱮᱜᱮ ᱵᱚᱞᱚ ᱠᱟᱛᱮ ᱠᱩᱞᱤ ᱦᱩᱭᱩᱜᱼᱟ, ᱦᱮᱸ ᱥᱮ? ᱚᱱᱟ ᱠᱷᱟᱱ ᱫᱚ ᱵᱟᱹᱲᱛᱤ ᱠᱚᱢᱮᱱᱴ ᱛᱟᱨᱟ ᱛᱚ ᱚᱱᱟ ᱠᱚᱫᱚ ᱟᱹᱰᱤ ᱢᱟᱨᱟᱝ ᱵᱟᱠᱚ ᱤᱭᱟᱹ ᱫᱟᱲᱮᱭᱟᱜᱼᱟ᱾ ᱢᱟᱱᱮ ᱤᱧ ᱡᱩᱫᱤ ᱠᱚ ᱠᱩᱞᱤ ᱤᱫᱤᱧᱟ, ᱤᱧ ᱫᱚ ᱟᱹᱰᱤ ᱜᱟᱱᱮᱢ ᱞᱟᱹᱭ ᱫᱟᱲᱮᱭᱟᱜᱼᱟ, ᱡᱟᱦᱟᱸᱭ ᱞᱟᱭᱤᱵᱷ ᱮ ᱪᱟᱹᱞᱩ ᱟᱠᱟᱫᱟ ᱩᱱᱤ ᱫᱚ ᱵᱮᱥ ᱟᱹᱰᱤ ᱢᱟᱨᱟᱝ ᱛᱮ ᱞᱟᱹᱭ ᱫᱟᱲᱮᱭᱟᱜᱼᱟᱭ᱾ ᱟᱨ ᱠᱚᱢᱮᱱᱴ ᱫᱚ ᱟᱭᱟᱜ ᱦᱚᱸ ᱴᱟᱭᱯᱤᱝ ᱛᱮ ᱥᱚᱢᱚᱭ ᱞᱟᱜᱟᱜᱼᱟ, ᱟᱹᱰᱤ ᱥᱚᱢᱚᱥᱥᱟ ᱜᱮᱭᱟ᱾ ᱪᱮᱫ ᱢᱮᱛᱟᱢ ᱠᱟᱱᱟ? 5-5 ᱮᱢᱟ ᱫᱮ᱾ ᱟᱪᱪᱷᱟ, ᱪᱟᱱᱫᱩ ᱴᱩᱰᱩ, ᱟᱢ ᱫᱚ ᱵᱟᱯᱞᱟ ᱜᱮᱭᱟ ᱥᱮ ᱵᱟᱝ ᱦᱟᱸᱜ ᱤᱧ ᱠᱩᱞᱤ ᱛᱟᱵᱚᱱ ᱜᱮ᱾ ᱤᱧ ᱫᱚ ᱵᱮᱥ, ᱤᱧ ᱦᱚᱲ ᱠᱚ ᱟᱠᱟ ᱰᱟᱝ ᱵᱷᱟᱜᱮ ᱵᱷᱟᱜᱮ ᱤᱧ ᱵᱩᱡᱷᱟᱹᱣᱟ᱾ ᱪᱮᱫ ᱪᱚ ᱵᱟᱹᱧ ᱵᱩᱡᱷᱟᱹᱣ ᱫᱟᱲᱮᱭᱟᱫᱟ᱾ ᱤᱧ ᱫᱚ ᱵᱮᱥ ᱛᱤᱧ ᱦᱚᱲ ᱦᱚᱸ ᱟᱠᱟ ᱰᱟᱝ ᱵᱷᱟᱜᱮ ᱵᱷᱟᱜᱮ ᱤᱧ ᱵᱩᱡᱷᱟᱹᱣᱟ᱾ ᱟᱪᱪᱷᱟ, ᱵᱟᱝᱞᱟ ᱛᱮᱜᱮ ᱠᱚᱢᱮᱱᱴ ᱢᱮ᱾ ᱵᱟᱝᱞᱟ ᱛᱮᱜᱮ᱾ ᱚᱠᱚᱭ, ᱠᱟᱛᱷᱟ ᱦᱩᱭᱩᱜ ᱠᱟᱱᱟ, ᱚᱠᱚᱭ ᱚᱠᱟᱴᱟᱜ ᱛᱮᱯᱮ ᱥᱩᱵᱤᱫᱷᱟᱜᱼᱟ, ᱚᱱᱟᱴᱟᱜ ᱛᱮᱜᱮ ᱠᱚᱢᱮᱱᱴ ᱛᱟᱵᱚᱱ ᱯᱮ᱾ ᱵᱟᱝᱞᱟ, ᱦᱤᱱᱫᱤ, ᱤᱝᱞᱤᱥ ᱫᱚ ᱵᱟᱝ, ᱩᱱᱟᱹᱜᱴᱟ ᱵᱟᱹᱱᱩᱜ ᱛᱤᱧᱟᱹ᱾ ᱥᱟᱱᱛᱟᱞᱤ ᱛᱮ ᱚᱠᱟᱴᱟᱜ, ᱢᱟᱱᱮ, ᱚᱠᱟᱴᱟᱜ ᱛᱮᱯᱮ ᱥᱩᱵᱤᱫᱷᱟ ᱛᱟᱵᱚᱱᱟ, ᱚᱱᱟᱴᱟᱜ ᱛᱮᱜᱮ ᱠᱚᱢᱮᱱᱴ ᱛᱟᱵᱚᱱ ᱯᱮ᱾ ᱟᱹᱰᱤᱜᱟᱱ ᱥᱟᱱᱛᱟᱲ ᱨᱚᱲ ᱨᱮ, ᱢᱟᱱᱮ, ᱠᱚᱢᱮᱱᱴ ᱠᱚᱫᱚ ᱥᱮ ᱟᱹᱰᱤ, ᱡᱚᱛᱚ ᱦᱚᱲ ᱫᱟᱨᱟᱭ ᱛᱮ ᱱᱟᱥᱮᱱᱟᱜ ᱠᱚᱢᱮᱱᱴ ᱡᱩᱫᱤ ᱦᱟᱱᱛᱮ ᱱᱟᱛᱮᱭᱟ ᱥᱮ, ᱢᱟᱱᱮ, ᱮᱠᱫᱚᱢ ᱵᱟᱭ ᱤᱭᱟᱹᱜᱼᱟᱭ᱾ ᱪᱮᱫ ᱠᱚ ᱞᱟᱹᱭᱟ ᱠᱚ, ᱢᱟᱱᱮ, ᱵᱟᱢ ᱜᱟᱱ ᱫᱟᱲᱮᱭᱟᱜᱼᱟ᱾ मेरा तो शादी नहीं हुआ है। अच्छा, बुला लेना, जब शादी होगा तो हम लोग को भी बुला लेना, हम जाएंगे। इनवाइट करेगा। इनवाइट करेगा, कर लेगा। सारजम गिरा एक दे दीजिए और हम आपका पूरा का दिया। ᱟᱵᱮ ᱤᱧᱟᱹᱜ ᱜᱮ ᱨᱚᱲ ᱪᱟᱵᱟ ᱦᱚᱪᱚᱣᱟᱜ ᱢᱮ, ᱛᱟᱨᱯᱚᱨ ᱟᱢᱟᱜ ᱮᱢ ᱨᱚᱲᱟ᱾ ᱟᱢ ᱵᱟᱢ ᱞᱟᱹᱭ ᱫᱟᱲᱮᱭᱟᱜ ᱠᱟᱱᱟ, ᱛᱚᱵᱮ ᱛᱚᱧ ᱞᱟᱹᱭᱟ᱾ ᱤᱧ ᱟᱜᱮ ᱨᱚᱲ ᱦᱚᱪᱚᱣᱟᱹᱧ ᱢᱮ, ᱛᱟᱨᱯᱚᱨ ᱟᱢ᱾ जब शादी होगा, हम लोग को भी बुला लेना और एक सारजम गिरा भी दे दीजिए। और क्या बोलता है, जो पूर्वा सिंहभूम है ना, हम ढूंढ ढूंढ के आपका घर की ᱚᱲᱟᱜ ᱛᱮᱞᱮ ᱥᱮᱴᱮᱨ ᱩᱛᱟᱹᱨᱚᱜᱼᱟ ᱯᱟᱱᱛᱮ ᱯᱟᱱᱛᱮ ᱛᱮ᱾ ᱟᱪᱪᱷᱟ, ᱚᱞᱚᱜ ᱯᱟᱲᱦᱟᱣ ᱠᱚᱫᱚ ᱪᱟᱹᱞᱩ ᱜᱮᱭᱟ ᱥᱮ ᱪᱮᱫ ᱞᱮᱠᱟ? ᱪᱟᱸᱫᱚ ᱴᱩᱰᱩ, ᱞᱟᱹᱭ ᱛᱟᱵᱚᱱ ᱢᱮ, ᱯᱟᱲᱦᱟᱜ ᱠᱟᱱᱟᱢ ᱥᱮ ᱪᱮᱫ ᱞᱮᱠᱟ? ᱟᱨ ᱯᱟᱲᱦᱟᱣ ᱞᱟᱭᱤᱱ ᱨᱮ ᱢᱮᱱᱟᱜ ᱢᱮ ᱠᱷᱟᱱ ᱫᱚ ᱦᱟᱸᱜ ᱟᱹᱰᱤ ᱵᱮᱥ ᱢᱚᱱᱮ ᱡᱮᱫ ᱠᱟᱛᱮ ᱯᱟᱲᱦᱟᱜ ᱛᱟᱵᱚᱱ ᱢᱮ, ᱵᱮᱥ ᱛᱮ ᱯᱟᱲᱦᱟᱜ ᱛᱟᱵᱚᱱ ᱢᱮ, ᱦᱮᱸ ᱥᱮ? ᱱᱟᱥᱮᱱᱟᱜ ᱦᱟᱹᱥᱤ ᱢᱟᱡᱟᱠ ᱵᱟᱲᱟᱭ ᱫᱟᱵᱚ, ᱦᱮᱸ ᱥᱮ? ᱟᱹᱰᱤ ᱵᱮᱥ ᱵᱩᱡᱷᱟᱹᱜ ᱠᱟᱱᱟ᱾ ᱟᱹᱰᱤ ᱫᱤᱱ ᱞᱟᱭᱤᱵᱷ ᱪᱟᱹᱞᱩ ᱨᱮᱭᱟᱜ ᱦᱚᱸ, ᱢᱟᱱᱮ, ᱚᱱᱠᱟ ᱥᱚᱢᱚᱭ ᱠᱚᱦᱚᱸ ᱵᱟᱭ, ᱦᱚᱸ ᱱᱚᱝᱠᱟ ᱢᱳᱵᱟᱭᱤᱞ ᱠᱚᱦᱚᱸ ᱠᱞᱤᱭᱟᱨ ᱵᱟᱭ ᱧᱮᱞᱚᱜ ᱛᱤᱧᱟ, ᱟᱨ ᱴᱟᱣᱟᱨ ᱠᱚᱨᱮᱱᱟᱜ ᱦᱚᱸ ᱟᱹᱰᱤ ᱯᱨᱚᱵᱞᱮᱢ᱾ ᱟᱨ ᱚᱱᱟ ᱦᱚᱛᱮᱡ ᱛᱮ ᱵᱟᱹᱧ ᱪᱟᱹᱞᱩ ᱵᱟᱲᱟᱭ ᱜᱮᱭᱟ, ᱚᱱᱠᱟ ᱠᱞᱤᱭᱟᱨ ᱵᱮᱥ ᱵᱟᱭ ᱧᱮᱞᱚᱜᱼᱟᱭ᱾ ᱛᱟᱨᱯᱚᱨ ᱦᱩᱭᱩᱜ ᱠᱟᱱᱟ ᱴᱟᱣᱟᱨ ᱨᱮᱱᱟᱜ ᱡᱚᱛᱚ ᱵᱟᱹᱲᱛᱤ ᱠᱟᱭᱛᱮ ᱴᱟᱣᱟᱨ ᱨᱮᱱᱟᱜ ᱟᱹᱰᱤ ᱯᱨᱚᱵᱞᱮᱢ ᱛᱟᱦᱮᱱᱟ᱾ हम तो ड्राइवर का हम करते हैं, काम करते हैं। अभी महाराष्ट्र में हम हैं। ᱟᱪᱪᱷᱟ, ᱢᱚᱦᱟᱨᱟᱥᱴᱨᱚ ᱰᱨᱟᱭᱵᱷᱟᱨ ᱨᱮᱱᱟᱜ ᱠᱟᱹᱢᱤ ᱠᱟᱱᱟ᱾ ᱟᱹᱰᱤ ᱵᱮᱥ᱾ ᱚᱱᱟ ᱨᱮᱦᱚᱸ ᱡᱟᱦᱟᱸ ᱞᱮᱠᱟ ᱠᱟᱛᱮ ᱵᱮᱠᱟᱨ ᱛᱟᱦᱮᱸ ᱠᱷᱚᱱᱟᱜ ᱫᱚ ᱡᱟᱦᱟᱱ ᱠᱟᱹᱢᱤ ᱨᱮᱜᱮ ᱡᱚᱲᱤᱛᱚ ᱛᱟᱦᱮᱱ ᱛᱟᱵᱚᱱ ᱯᱮ᱾ ᱟᱨ ᱟᱹᱛᱩ ᱫᱤᱥᱚᱢ ᱠᱷᱚᱱᱟᱜ ᱢᱚᱦᱟᱨᱟᱥᱴᱨᱚ ᱩᱱ ᱥᱟᱺᱜᱤᱧ ᱨᱮ ᱢᱮᱱᱟᱜ ᱢᱮᱭᱟ, ᱟᱹᱰᱤ ᱢᱚᱡᱽ ᱛᱮ ᱛᱟᱦᱮᱱ ᱛᱟᱵᱚᱱ ᱢᱮ᱾ ᱟᱨ ᱢᱚᱦᱟᱨᱟᱥᱴᱨᱚ ᱢᱟ ᱤᱧ ᱦᱚᱸ ᱟᱹᱰᱤ ᱯᱟᱹᱦᱤᱞ ᱨᱤᱧ ᱪᱟᱞᱟᱣ ᱞᱮᱱ ᱛᱟᱦᱮᱸᱫ᱾ ᱚᱱᱟ ᱯᱩᱱᱮ ᱠᱷᱚᱱᱟᱜ ᱥᱳᱞᱟᱯᱩᱨ ᱨᱳᱰ ᱡᱟᱦᱟᱸ ᱪᱟᱞᱟᱣ ᱠᱟᱱᱟ, ᱥᱚᱧᱡᱚᱭ ᱱᱟᱨᱥᱟᱨᱤ ᱢᱮᱱᱛᱮ ᱢᱤᱫᱴᱟᱝ ᱱᱟᱨᱥᱟᱨᱤ ᱛᱟᱦᱮᱸ ᱠᱟᱱᱟ, ᱚᱱᱟ ᱨᱮᱞᱮ ᱠᱟᱹᱢᱤ ᱵᱟᱲᱟᱭᱮᱫ ᱛᱟᱦᱮᱸᱫ᱾ ᱟᱫᱚ ᱱᱤᱛᱚᱜ ᱫᱚ ᱢᱮᱱᱟᱜᱼᱟ ᱥᱮ ᱵᱟᱹᱱᱩᱜᱼᱟ ᱦᱟᱸᱜ, ᱵᱟᱲᱟᱭ ᱵᱟᱹᱱᱩᱜᱼᱟ᱾ ᱟᱹᱰᱤ ᱵᱮᱥ, ᱟᱹᱛᱩ ᱫᱤᱥᱚᱢ ᱠᱷᱚᱱ ᱟᱹᱰᱤ ᱵᱟᱦᱮᱨ ᱨᱮᱢ ᱪᱟᱞᱟᱣ ᱟᱠᱟᱱ ᱛᱟᱵᱚᱱᱟ ᱟᱨ ᱟᱹᱰᱤ ᱵᱮᱥ ᱛᱮ ᱛᱟᱦᱮᱱ ᱢᱮ᱾ ᱟᱨ ᱚᱱᱛᱮ ᱫᱚᱠᱠᱷᱤᱱ ᱵᱷᱟᱨᱚᱛ ᱨᱮᱱ ᱦᱚᱲ ᱠᱚᱫᱚ ᱵᱚᱱ ᱵᱟᱲᱟᱭ ᱜᱮᱭᱟ ᱛᱚ, ᱛᱤᱱᱟᱹᱜ ᱴᱟ ᱠᱚ ᱢᱟᱱᱮ ᱠᱚ ᱵᱮᱥ ᱠᱷᱟᱱ ᱠᱚᱴᱷᱤᱱ ᱠᱚ ᱵᱮᱥᱟ ᱟᱨ ᱵᱟᱝᱠᱷᱟᱱ ᱵᱟᱹᱲᱤᱡ ᱠᱷᱟᱱ ᱩᱱᱟᱹᱜ ᱜᱮᱠᱚ ᱵᱟᱹᱲᱤᱡᱟᱠᱚ᱾ ᱤᱧ ᱧᱮᱞ ᱵᱟᱲᱟ ᱟᱠᱟᱫ ᱠᱚᱣᱟ, ᱪᱮᱫᱟᱜ 1-1.5 ᱥᱟᱞ ᱞᱮᱠᱟ ᱛᱟᱦᱮᱸ ᱦᱩᱭ ᱞᱮᱱᱟ᱾ ᱢᱟᱱᱮ ᱫᱚᱠᱠᱷᱤᱱ ᱵᱷᱟᱨᱚᱛ ᱨᱮᱱ ᱦᱚᱲᱟᱜ ᱢᱤᱫᱴᱟᱝ ᱜᱮ ᱤᱭᱟᱹ ᱢᱮᱱᱟᱜᱼᱟ, ᱵᱮᱥ ᱦᱚᱲ ᱠᱷᱟᱱ ᱫᱚ ᱵᱮᱥ ᱟᱨ ᱵᱟᱹᱲᱤᱡ ᱠᱷᱟᱱ ᱫᱚ ᱮᱠᱫᱚᱢ ᱚᱱᱟ ᱡᱟᱦᱟᱸ ᱤᱭᱟᱹ ᱨᱮᱢ ᱠᱟᱹᱢᱤᱭᱮᱫᱟ ᱚᱸᱰᱮ ᱠᱷᱚᱱᱟᱜ ᱞᱟᱜᱟ ᱛᱩᱫ ᱢᱮᱭᱟᱭ, ᱞᱟᱜᱟ ᱜᱤᱰᱤ ᱢᱮᱭᱟᱭ, ᱡᱚᱛᱚ ᱫᱟᱞ ᱦᱚᱸᱭ ᱫᱟᱞ ᱢᱮᱭᱟ, ᱠᱳᱱᱳ ᱤᱭᱟᱹ ᱵᱟᱹᱱᱩᱜ ᱛᱟᱠᱚᱣᱟ᱾ ᱟᱪᱪᱷᱟ, ᱪᱟᱸᱫᱚ ᱰᱨᱟᱭᱵᱷᱟᱨ ᱠᱟᱹᱢᱤ ᱠᱟᱱᱟ ᱵᱟᱝᱟ? ᱚᱱᱟ ᱨᱮᱦᱚᱸ ᱵᱮᱥ, ᱵᱮᱠᱟᱨ ᱛᱟᱦᱮᱸ ᱠᱷᱚᱱᱟᱜ ᱫᱚ ᱟᱵᱚ ᱵᱟᱹᱲᱛᱤ ᱠᱟᱭᱛᱮ ᱟᱵᱚ ᱥᱟᱱᱛᱟᱲ ᱠᱚᱢᱟ ᱟᱹᱰᱤ ᱜᱟᱱ ᱜᱮ ᱵᱮᱠᱟᱨ ᱠᱚ ᱦᱮᱸ ᱥᱮ ᱱᱚᱝᱠᱟ ᱜᱮᱠᱚ ᱟᱹᱪᱩᱨ ᱵᱟᱲᱟ, ᱠᱳᱱᱳ ᱠᱟᱢ ᱫᱷᱟᱱᱫᱟ ᱵᱟᱝ ᱛᱟᱦᱮᱱ ᱛᱟᱠᱚᱣᱟ᱾ ᱟᱠᱚ ᱟᱹᱥᱩᱞᱚᱜ ᱞᱮᱠᱟ ᱦᱚᱸ ᱡᱩᱫᱤ ᱦᱚᱸᱜᱼᱚᱭ ᱦᱟᱱᱛᱮ ᱱᱟᱛᱮ ᱠᱷᱚᱱᱟᱜ ᱴᱟᱠᱟ ᱯᱚᱭᱥᱟ ᱠᱚ ᱨᱳᱡᱽᱜᱟᱨ ᱫᱚᱦᱚᱭᱟ, ᱚᱱᱟ ᱨᱮᱦᱚᱸ ᱟᱹᱰᱤ ᱜᱮ᱾ पिताजी और मम्मी तो नहीं है, भाई और बहन हम दोनों दो ही है और नहीं है, इसलिए ड्राइवर का काम कर रहा पड़ रहा है। ठीक है, कोई बात नहीं, ये काम छोटा नहीं है, अच्छा है। ᱠᱳᱭ ᱢᱟᱱᱮ ᱱᱚᱣᱟ ᱪᱮᱫ ᱤᱧ ᱞᱟᱹᱭᱟ, ᱱᱚᱣᱟ ᱠᱟᱢ ᱫᱚ ᱦᱩᱰᱤᱧ ᱟᱞᱚᱢ ᱢᱚᱱᱮᱭᱟ᱾ ᱟᱨ ᱟᱭᱳᱼᱵᱟᱵᱟ ᱵᱟᱹᱱᱩᱜ ᱠᱤᱱᱟ, ᱟᱹᱰᱤ ᱫᱩᱠ ᱧᱚᱜ ᱵᱩᱡᱷᱟᱹᱣ ᱮᱱᱟ᱾ ᱟᱨ ᱟᱢᱜᱮ ᱢᱤᱫᱴᱟᱝ ᱦᱤᱢᱢᱚᱛ ᱫᱚᱦᱚ ᱠᱟᱛᱮ ᱵᱟᱭᱨᱮ ᱠᱷᱚᱱᱟᱜ ᱢᱤᱫᱴᱟᱝ ᱨᱳᱡᱽᱜᱟᱨ ᱫᱟᱢ, ᱟᱹᱰᱤ ᱵᱮᱥ ᱧᱚᱜ ᱴᱟᱠᱟ ᱯᱚᱭᱥᱟ ᱟᱞᱚᱢ ᱠᱷᱚᱨᱪᱟᱭᱟ᱾ ᱟᱨ ᱪᱮᱫ ᱤᱧ ᱢᱮᱱᱟ, ᱢᱟᱱᱮ ᱵᱟᱡᱮ ᱠᱚᱨᱮ ᱟᱞᱚᱢ ᱠᱷᱚᱨᱪᱟᱭᱟ, ᱡᱮᱦᱮᱛᱩ ᱵᱮᱦᱮᱱ ᱢᱮᱱᱟᱭᱟ, ᱵᱳᱱ ᱢᱮᱱᱟᱭᱟ, ᱥᱮ ᱦᱩᱰᱤᱧ ᱢᱤᱥᱨᱟ ᱢᱮᱱᱟᱭᱟ, ᱩᱱᱤ ᱦᱚᱸ ᱞᱟᱹᱜᱤᱫ ᱦᱚᱸ ᱪᱤᱱᱛᱟᱹ ᱫᱚᱦᱚᱭ ᱢᱮ, ᱴᱟᱠᱟ ᱯᱚᱭᱥᱟ ᱡᱟᱛᱮ ᱟᱨᱡᱟᱣ ᱧᱚᱜ ᱠᱟᱛᱮ ᱫᱚᱦᱚ ᱜᱟᱱᱚᱜᱼᱟ᱾ ᱟᱹᱰᱤ ᱫᱩᱠ ᱨᱮᱭᱟᱜ ᱠᱟᱛᱷᱟ᱾ ᱪᱟᱸᱫᱚ ᱴᱩᱰᱩᱭ ᱞᱟᱹᱭᱮᱫ ᱛᱟᱵᱚᱱᱟᱭ, ᱟᱭᱳ ᱵᱟᱵᱟ ᱵᱟᱝ ᱠᱚ ᱛᱟᱦᱮᱸ ᱞᱮᱱᱠᱷᱟᱱ ᱟᱹᱰᱤ ᱜᱮ ᱢᱩᱥᱠᱤᱞ᱾ ᱟᱨ ᱮᱠᱞᱟ ᱛᱮ ᱡᱚᱠᱷᱚᱱ ᱢᱤᱫᱴᱟᱝ ᱟᱺᱜᱤᱵᱷᱟᱨ ᱜᱚᱜ ᱠᱟᱛᱮ ᱵᱟᱭᱨᱮ ᱠᱷᱚᱱᱟᱜ ᱴᱟᱠᱟ ᱯᱚᱭᱥᱟ ᱠᱚ ᱨᱳᱡᱽᱜᱟᱨ ᱦᱩᱭᱩᱜᱼᱟ ᱥᱮ, ᱩᱱᱤ ᱦᱚᱲ ᱜᱮ ᱵᱟᱲᱟᱭ ᱫᱟᱲᱮᱭᱟᱜᱼᱟᱭ᱾ ᱟᱨ ᱟᱡᱮ ᱵᱟᱡᱮ ᱠᱷᱚᱨᱪᱟ ᱨᱮ ᱟᱞᱚᱢ ᱛᱟᱦᱮᱱ ᱛᱟᱵᱚᱱᱟ, ᱵᱮᱥ ᱞᱟᱹᱠᱛᱤᱭᱟᱜ ᱠᱚᱜᱮ ᱠᱷᱚᱨᱪᱟᱭ ᱢᱮ᱾ আমার শরীর ভালো লাগছে না, আমি শুয়ে আছি গো, তাই কমেন্ট করতে পারছি না। No time ᱮ ᱦᱳᱭ᱾ ᱟᱪᱪᱷᱟ, ᱴᱷᱤᱠ ᱟᱪᱷᱮ, ᱠᱳᱭ ᱤᱭᱟᱹ ᱫᱚ ᱵᱟᱝ ᱠᱟᱱᱟ᱾ ᱥᱚᱱᱛᱳᱥᱤ ᱢᱟᱨᱟᱱᱰᱤ ᱥᱮᱴᱮᱨᱮᱱ ᱛᱟᱵᱚᱱᱟᱭ᱾ ᱥᱮᱛᱟᱜ ᱡᱚᱦᱟᱨ ᱫᱟᱫᱟ᱾ ᱦᱮᱸ, ᱡᱚᱦᱟᱨ ᱜᱮ, ᱡᱚᱦᱟᱨ ᱜᱮ᱾ ᱟᱪᱪᱷᱟ, ᱢᱟ ᱟᱢ ᱦᱚᱸ ᱚᱱᱛᱮ ᱠᱷᱚᱱᱟᱜ ᱡᱚᱦᱟᱨᱟᱭ ᱛᱟᱵᱚᱱ ᱢᱮ᱾ ᱡᱚᱦᱟᱨ ᱜᱮ᱾ ᱵᱟᱭ ᱫᱤᱥᱟᱹᱜ ᱠᱟᱱ ᱛᱟᱵᱚᱱᱟ ᱦᱟᱸᱜ᱾ ᱪᱮᱭᱟᱨ ᱨᱮ ᱫᱩᱲᱩᱵ ᱟᱠᱟᱱᱟ᱾ ᱪᱮᱭᱟᱨ ᱨᱮ ᱫᱩᱲᱩᱵ ᱟᱠᱟᱱᱟᱭ ᱟᱨ ᱤᱧ ᱫᱩᱧ ᱛᱤᱸᱜᱩ ᱟᱠᱟᱱ ᱛᱟᱵᱚᱱᱟ᱾ ᱥᱚᱱᱛᱳᱥᱤ ᱢᱟᱨᱟᱱᱰᱤ, ᱪᱮᱫ ᱞᱮᱠᱟ ᱢᱮᱱᱟᱜ ᱯᱮᱭᱟ ᱞᱟᱹᱭ ᱛᱟᱵᱚᱱ ᱢᱮ᱾ ᱥᱮᱛᱟᱜ ᱡᱚᱦᱟᱨ ᱟᱞᱮ ᱥᱮᱫ ᱠᱷᱚᱱᱟᱜ ᱦᱚᱸ᱾ ᱞᱟᱭᱤᱠ ᱰᱚᱱ, ᱟᱹᱰᱤ ᱟᱹᱰᱤ ᱥᱟᱨᱦᱟᱣ ᱞᱟᱭᱤᱠ ᱞᱟᱹᱜᱤᱫ ᱛᱮ᱾ ᱟᱨ ᱠᱟᱛᱷᱟᱜ ᱠᱟᱱ ᱛᱟᱦᱮᱸᱫ ᱞᱮ, ᱱᱚᱝᱠᱟ ᱜᱮᱞᱮ ᱨᱚᱯᱚᱲ ᱠᱟᱱ ᱛᱟᱦᱮᱸᱫ᱾ ᱪᱟᱸᱫᱩ ᱴᱩᱰᱩ ᱵᱟᱭᱨᱮ ᱫᱤᱥᱚᱢ ᱨᱮ ᱢᱮᱱᱟᱭᱟ, ᱚᱱᱟᱜᱮ ᱦᱟᱸᱜ ᱞᱮ ᱠᱟᱛᱷᱟᱜ ᱠᱟᱱ ᱛᱟᱦᱮᱸᱫ᱾ ᱦᱟᱭ ᱦᱤᱞᱤ, ᱡᱚᱦᱟᱨ ᱜᱮ᱾ ᱢᱟ ᱠᱟᱹᱴᱤᱡ ᱛᱤᱸᱜᱩ ᱠᱟᱛᱮ᱾ ᱵᱟᱭ ᱧᱟᱢᱮᱫ ᱢᱮᱭᱟ, ᱢᱟ ᱠᱟᱹᱴᱤᱡ ᱛᱤᱸᱜᱩ᱾ ᱦᱳᱭ ᱛᱚ᱾ ᱡᱚᱦᱟᱨ ᱜᱮ᱾ ᱡᱚᱦᱟᱨ ᱜᱮ᱾ ᱦᱮᱸ, ᱫᱩᱲᱩᱵ ᱢᱮ᱾ ᱱᱩᱭ ᱫᱚ ᱵᱷᱟᱲᱟ ᱠᱟᱛᱮ ᱵᱚᱱ ᱟᱹᱜᱩ ᱠᱟᱫᱮᱭᱟ, ᱦᱮᱸ ᱥᱮ, ᱵᱟᱭ ᱧᱟᱢᱚᱜᱼᱟ ᱴᱟᱭᱤᱢ ᱨᱮ᱾ ᱟᱨ ᱢᱟᱹᱪᱤ ᱦᱚᱸᱭ ᱟᱹᱜᱩ ᱛᱚᱨᱟ ᱠᱟᱣᱱᱟ ᱱᱚᱣᱟ ᱞᱟᱴᱟ ᱨᱮ, ᱚᱲᱟᱜ ᱠᱷᱚᱱᱟᱜ ᱢᱟᱹᱪᱤ ᱦᱚᱸᱭ ᱟᱹᱜᱩ ᱛᱚᱨᱟ ᱠᱟᱣᱱᱟ᱾ ᱞᱟᱹᱭᱫᱟ, "ᱤᱧ ᱫᱚ ᱛᱤᱸᱜᱩ ᱠᱟᱛᱮ ᱵᱮᱥᱤ ᱜᱷᱟᱹᱲᱤᱡ ᱵᱟᱹᱧ ᱛᱟᱦᱮᱸ ᱫᱟᱲᱮᱭᱟᱜᱼᱟ᱾" ᱟᱨ ᱤᱧ ᱢᱟ ᱢᱟᱴᱷᱮ ᱜᱷᱟᱴᱮ ᱦᱚᱲ ᱠᱟᱹᱱᱟᱹᱧ, ᱫᱷᱟᱱ ᱠᱟᱴᱟ ᱞᱳᱠ ᱠᱟᱹᱱᱟᱹᱧ, ᱡᱟᱦᱟᱸ ᱨᱮᱜᱮ ᱡᱟᱦᱟᱸ ᱞᱮᱠᱟ ᱜᱤᱧ ᱛᱤᱸᱜᱩ ᱛᱟᱦᱮᱱᱟ᱾ ᱟᱪᱪᱷᱟ, ᱪᱟ ᱱᱟᱥᱛᱟ ᱠᱚᱫᱚ ᱦᱩᱭᱱᱟ ᱥᱮ ᱵᱟᱝ, ᱥᱚᱱᱛᱳᱥᱤ ᱢᱟᱨᱟᱱᱰᱤ, ᱞᱟᱹᱭ ᱛᱟᱵᱚᱱ ᱢᱮ᱾ ᱫᱩᱲᱩᱵ ᱮᱢ ᱦᱤᱞᱤ, ᱟᱞᱚᱢ ᱠᱚᱥᱴᱚᱜᱼᱟ᱾ ᱦᱮᱸ, ᱚᱱᱟ ᱦᱚᱛᱮᱡ ᱛᱮ ᱢᱟᱹᱪᱤ ᱦᱚᱸᱭ ᱟᱹᱜᱩ ᱠᱟᱣᱱᱟ, ᱪᱮᱭᱟᱨ ᱢᱟᱹᱪᱤ ᱦᱚᱸᱭ ᱟᱹᱜᱩ ᱠᱟᱣᱱᱟ᱾ ᱤᱧ ᱢᱟ ᱯᱟᱛᱞᱟ ᱫᱩᱵᱽᱞᱟ ᱦᱚᱲ ᱠᱟᱹᱱᱟᱹᱧ, ᱠᱳᱱᱳ ᱫᱤᱠᱠᱚᱛ ᱵᱟᱝ, ᱡᱟᱦᱟᱸ ᱛᱤ ᱨᱮᱜᱮ ᱱᱚᱝᱠᱟ ᱫᱟᱲᱮᱭᱟᱜᱼᱟ᱾ ᱟᱡ ᱢᱟ ᱱᱚᱝᱠᱟ ᱦᱚᱸ ᱵᱟᱭ ᱫᱟᱲᱮᱭᱟᱜᱼᱟ᱾ ᱱᱚᱝᱠᱟᱢ ᱫᱟᱲᱮᱭᱟᱜᱼᱟ? ᱱᱚᱝᱠᱟ ᱰᱟᱸᱰᱟ ᱦᱤᱞᱟᱹᱣ ᱮᱢ ᱫᱟᱲᱮᱭᱟᱜᱼᱟ? ᱱᱚᱝᱠᱟ, ᱱᱚᱝᱠᱟ, ᱱᱚᱝᱠᱟ᱾ ᱤᱧ ᱫᱩᱧ ᱫᱟᱲᱮᱭᱟᱜᱼᱟ, ᱢᱤᱫ ᱜᱷᱟᱹᱲᱤᱡ ᱛᱮ ᱟᱹᱰᱤ ᱜᱚᱴᱟᱝ ᱱᱚᱝᱠᱟᱧ ᱦᱤᱞᱟᱹᱣ ᱜᱚᱫ ᱠᱟᱜᱼᱟ᱾ ᱟᱡ ᱫᱚ, ᱤᱧ ᱡᱩᱫᱤ ᱯᱮ ᱫᱷᱟᱣ ᱤᱧ ᱦᱤᱞᱟᱹᱣᱟ, ᱟᱡ ᱫᱚ ᱢᱤᱫ ᱫᱷᱟᱣ ᱱᱚᱝᱠᱟ᱾ ᱤᱧ ᱡᱩᱫᱤ ᱢᱟᱱᱮ ᱯᱮ ᱯᱩᱱ ᱫᱷᱟᱣ ᱡᱩᱫᱤ ᱱᱚᱝᱠᱟ ᱦᱚᱴᱚ ᱠᱟᱜᱼᱟ, ᱟᱡ ᱫᱚ ᱢᱤᱫ ᱫᱷᱟᱣ ᱜᱟᱱ ᱱᱚᱝᱠᱟᱭᱟ, ᱦᱮᱸ ᱥᱮ? ᱚᱱᱠᱟ ᱠᱟᱛᱮ ᱜᱮᱞᱤᱧ ᱰᱮᱱᱮᱥ ᱵᱟᱲᱟ ᱟᱠᱟᱫᱟ᱾ ᱚᱱᱟᱛᱮ ᱟᱹᱞᱤᱧᱟᱜ ᱰᱮᱱᱮᱥ ᱫᱚ ᱥᱮ ᱢᱤᱫ ᱨᱚᱠᱚᱢ, ᱱᱩᱭᱟᱜ ᱢᱤᱫ ᱨᱚᱠᱚᱢ ᱧᱮᱞᱚᱜ ᱠᱟᱱᱟ, ᱤᱧᱟᱹᱜ ᱢᱤᱫ ᱨᱚᱠᱚᱢ ᱧᱮᱞᱚᱜ ᱠᱟᱱᱟ᱾ ᱛᱟᱣ ᱟᱯᱮ ᱠᱚᱯᱮ ᱥᱟᱯᱳᱨᱴ ᱟᱠᱟᱫᱟ, ᱟᱹᱰᱤ ᱟᱹᱰᱤ ᱥᱟᱨᱦᱟᱣ᱾ ᱦᱮᱸ ᱥᱮ? ᱧᱮᱞ ᱟᱠᱟᱫᱟ ᱯᱮ, ᱥᱟᱯᱳᱨᱴ ᱟᱠᱟᱫᱟ ᱯᱮ, ᱡᱟᱦᱟᱸ ᱞᱮᱠᱟ ᱜᱮ᱾ ᱴᱨᱮᱱᱤᱝ ᱛᱚ ᱵᱟᱲᱟᱭ ᱛᱚ ᱵᱟᱹᱱᱩᱜᱼᱟ, ᱡᱟᱦᱟᱸ ᱞᱮᱠᱟ ᱜᱮ ᱪᱚᱞᱚ᱾ ᱡᱟᱦᱟᱸ ᱞᱮᱠᱟ ᱜᱮ ᱪᱚᱞᱚ᱾ ᱴᱷᱤᱠ ᱫᱟᱫᱟ, ᱦᱤᱡᱩᱜ ᱠᱟᱹᱱᱟᱹᱧ ᱢᱤᱫ ᱜᱷᱟᱹᱲᱤ ᱵᱟᱫ᱾ ᱟᱪᱪᱷᱟ, ᱴᱷᱤᱠ ᱜᱮᱭᱟ᱾ ठीक है भैया, अभी खाने के लिए जा रही हूँ, आप खाना खा लीजिए। ᱴᱷᱤᱠ ᱜᱮᱭᱟ, ᱟᱹᱰᱤ ᱟᱹᱰᱤ ᱥᱟᱨᱦᱟᱣ, ᱪᱟᱸᱫᱩ ᱴᱩᱰᱩ, ᱟᱨ ᱱᱟᱯᱟᱭ ᱛᱮ ᱛᱟᱦᱮᱱ ᱛᱟᱵᱚᱱ ᱢᱮ, ᱟᱨ ᱱᱚᱝᱠᱟ ᱜᱮ ᱤᱭᱟᱹᱢ ᱧᱟᱢ ᱞᱮᱠᱷᱟᱱ ᱦᱟᱸᱜ, ᱴᱟᱭᱤᱢ ᱮᱢ ᱧᱟᱢ ᱞᱮᱠᱷᱟᱱ ᱱᱚᱝᱠᱟ ᱜᱮ ᱡᱚᱲᱟᱜ ᱛᱟᱵᱚᱱ ᱢᱮ᱾ ᱟᱨ ᱵᱟᱭᱨᱮ ᱫᱤᱥᱚᱢ ᱨᱮ ᱢᱮᱱᱟᱜ ᱯᱮᱭᱟ, ᱟᱹᱰᱤ ᱢᱚᱡᱽ ᱛᱮ ᱛᱟᱦᱮᱱ ᱢᱮ, ᱦᱮᱸ ᱥᱮ? ᱟᱨ ᱥᱚᱱᱛᱳᱥ ᱞᱟᱸᱫᱟ ᱠᱮᱫᱟ᱾ ᱚᱱᱮ ᱚᱱᱠᱟᱱ ᱯᱚᱨᱤᱥᱛᱷᱤᱛᱤ ᱠᱟᱱᱟ᱾ ᱮᱱᱛᱮ ᱨᱮᱦᱚᱸ ᱢᱟᱱᱮ ᱱᱚᱣᱟ ᱠᱚᱫᱚ ᱡᱟᱦᱟᱸᱭ ᱠᱚ ᱰᱮᱱᱥ, ᱟᱵᱚ ᱫᱚ ᱢᱤᱫᱴᱟᱝ ᱪᱤᱠᱟᱹ ᱠᱟᱱᱟ, ᱟᱵᱚ ᱫᱚ ᱢᱤᱫᱴᱟᱝ ᱵᱚᱱ ᱱᱚᱝᱠᱟ ᱠᱟᱱᱟ, ᱥᱚᱠ ᱢᱚᱱᱮ ᱨᱮᱱᱟᱜ ᱢᱤᱫᱴᱟᱝ, ᱟᱵᱚ ᱦᱚᱸ ᱢᱤᱫᱴᱟᱝ ᱵᱚᱱ ᱰᱮᱱᱥ ᱵᱟᱲᱟᱭᱟᱵᱚᱱ ᱠᱤ ᱤᱱᱡᱚᱭ ᱞᱮᱠᱟ ᱛᱮᱵᱚᱱ ᱠᱚᱨᱟᱣᱟᱵᱚᱱ᱾ ᱱᱚᱣᱟ ᱫᱚ ᱛᱤ ᱴᱟᱴᱟ ᱵᱟᱭ ᱵᱟᱭ ᱠᱟᱱᱟ᱾ ᱤᱱᱡᱚᱭ ᱞᱮᱠᱟ ᱵᱚᱱ ᱠᱚᱨᱟᱣᱟᱵᱚᱱ᱾ ᱟᱨ ᱡᱟᱦᱟᱸᱭ ᱩᱱᱠᱩ ᱯᱨᱚᱯᱟᱨ ᱰᱮᱱᱥᱟᱨ ᱠᱟᱱᱟ ᱠᱚ ᱥᱮ, ᱩᱱᱠᱩ ᱫᱚ ᱛᱤᱱᱟᱹᱜ ᱢᱚᱡᱽ ᱠᱚ ᱰᱮᱱᱥᱟ, ᱢᱟᱱᱮ ᱛᱟᱲᱟᱢ ᱠᱷᱚᱱᱟᱜ, ᱵᱚᱰᱤ ᱞᱮᱝᱜᱩᱭᱮᱡᱽ ᱠᱷᱚᱱᱟᱜ, ᱱᱚᱝᱠᱟ ᱛᱮ, ᱱᱟᱝᱠᱟ ᱛᱮ, ᱱᱚᱝᱠᱟ ᱛᱮ, ᱩᱱᱠᱩ ᱠᱚᱣᱟᱜ ᱫᱚ ᱯᱨᱚᱛᱛᱮᱠᱴᱤ ᱡᱤᱱᱤᱥ ᱜᱮ ᱢᱟᱱᱮ ᱟᱹᱰᱤ ᱵᱮᱥ ᱤᱭᱟᱹᱜ ᱛᱟᱠᱚᱣᱟ᱾ ᱟᱨ ᱟᱵᱚ ᱫᱚ ᱦᱟᱱᱮ ᱠᱟᱹᱢᱤ ᱡᱚᱝ ᱦᱚᱲ ᱠᱟᱱᱟᱢ, ᱡᱟᱦᱟᱱ ᱚᱵᱚᱥᱛᱟ ᱨᱮᱜᱮ, ᱟᱹᱞᱤᱧ ᱢᱟ ᱡᱟᱦᱟᱱ ᱚᱵᱚᱥᱛᱟ ᱨᱮᱜᱮ ᱞᱤᱧ ᱛᱟᱦᱮᱱᱟ, ᱢᱟᱱᱮ ᱠᱳᱱᱳ ᱥᱟᱡᱽ ᱵᱟᱹᱱᱩᱜ, ᱜᱚᱡᱽ ᱵᱟᱹᱱᱩᱜ, ᱢᱟᱱᱮ ᱪᱮᱫ ᱞᱮᱠᱟ ᱢᱮᱱᱟᱜ ᱞᱤᱧᱟ, ᱪᱚᱞᱚ ᱚᱱᱠᱟ ᱜᱮ᱾ ᱮᱭ ᱫᱮᱞᱟ, ᱱᱚᱣᱟ ᱵᱷᱟᱜᱮ ᱢᱤᱫᱴᱟᱝ ᱥᱮᱨᱮᱧ ᱦᱮᱡ ᱟᱠᱟᱱᱟ, ᱴᱨᱮᱱᱰᱤᱝ ᱨᱮ ᱪᱟᱞᱟᱜ ᱠᱟᱱᱟ, ᱫᱚᱢᱮ ᱦᱚᱲ ᱠᱚ ᱧᱮᱞ ᱮᱫᱟ, ᱫᱮᱞᱟ, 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 ᱠᱟᱹᱢᱤ ᱵᱟᱹᱜᱤ ᱦᱚᱴᱚ ᱠᱟᱜ ᱢᱮ ᱟᱨ ᱦᱤᱡᱩᱜ ᱢᱮ, ᱫᱮᱞᱟ, ᱱᱚᱣᱟ ᱵᱷᱤᱰᱤᱭᱳ ᱞᱟᱝ ᱵᱮᱱᱟᱣᱟ᱾ ᱥᱴᱮᱱᱰ ᱤᱧ ᱟᱹᱜᱩ ᱠᱮᱫᱟ, ᱛᱤᱸᱜᱩ ᱠᱮᱫᱟᱹᱧ, ᱱᱚᱣᱟ ᱫᱷᱟᱨᱮᱧ ᱪᱟᱹᱞᱩ ᱠᱮᱫᱟ, ᱦᱟᱱᱟ ᱫᱷᱟᱨᱮ ᱛᱤᱧ ᱫᱟᱹᱲ ᱤᱫᱤ ᱠᱮᱫᱟ᱾ ᱢᱟᱱᱮ ᱚᱸᱰᱮ ᱫᱚ ᱦᱚᱲ ᱫᱚ ᱵᱟᱹᱱᱩᱜ ᱠᱚᱣᱟ ᱡᱮ ᱱᱚᱝᱠᱟ ᱠᱟᱛᱮ ᱱᱚᱝᱠᱟ ᱦᱩᱭᱩᱜᱼᱟ, ᱚᱱᱠᱟ ᱫᱚ ᱵᱟᱝ᱾ ᱚᱱᱠᱟ ᱨᱮᱜᱮ ᱡᱟᱦᱟᱱ ᱚᱵᱚᱥᱛᱟ ᱨᱮᱜᱮ ᱪᱚᱞᱚ, ᱚᱱᱠᱟ ᱦᱤᱞᱟᱹᱣ ᱵᱟᱲᱟᱭᱮᱱᱟ, ᱪᱚᱞᱚ, 1 ᱥᱟᱞ ᱚᱱᱠᱟ ᱛᱮᱜᱮ ᱦᱩᱭᱮᱱᱟ᱾ ᱟᱹᱰᱤ ᱢᱩᱥᱠᱤᱞ ᱜᱮᱭᱟ᱾ तुम्हारा দুলদনো বসলে বসে লাইভ করো। আচ্ছা, সিস্টারকে দেখাও। আচ্ছে, যাচ্ছে না। আচ্ছা। ᱦᱮᱸ, ᱱᱤᱛᱚᱜ ᱫᱚ ᱴᱷᱤᱠᱚᱜᱼᱟ᱾ ᱦᱮᱸ, ᱱᱚᱝᱠᱟ ᱠᱟᱛᱷᱟ᱾ ᱦᱮᱸ, ᱚᱛ ᱨᱮ ᱫᱩᱲᱩᱵ ᱦᱩᱭᱩᱜ ᱛᱤᱧᱟ᱾ ᱠᱟᱛᱷᱟ ᱫᱚ ᱦᱩᱭᱩᱜ ᱠᱟᱱᱟ, ᱚᱛ ᱨᱮ ᱫᱩᱲᱩᱵ ᱦᱩᱭᱩᱜ ᱛᱤᱧᱟ ᱤᱧ ᱫᱚ᱾ ᱦᱮᱸ, ᱦᱮᱸ, ᱴᱷᱤᱠ ᱜᱮᱭᱟ, ᱱᱤᱛᱚᱜ ᱧᱮᱞᱚᱜ ᱠᱟᱱᱟ, ᱦᱮᱸ ᱥᱮ? ᱛᱟᱦᱚᱞᱮ ᱯᱚᱨᱤᱥᱠᱟᱨ ᱱᱩᱭ ᱦᱚᱸᱭ ᱧᱮᱞᱚᱜᱼᱟᱭ ᱟᱨ ᱤᱧ ᱦᱚᱸ ᱛᱟᱨᱟ ᱛᱟᱨᱟ ᱧᱮᱞᱚᱜᱼᱟ᱾ ᱜᱚᱴᱟ ᱜᱮ ᱵᱮᱥ ᱜᱮ ᱧᱮᱞᱚᱜ ᱠᱟᱱᱟ᱾ ᱵᱟ, ᱟᱢ ᱦᱚᱸ ᱠᱟᱹᱴᱤᱡ ᱧᱮᱞ ᱧᱟᱢᱚᱜ ᱢᱮ᱾ ᱴᱷᱤᱠ ᱜᱮᱭᱟ, ᱤᱧ ᱦᱚᱸᱧ ᱧᱮᱞᱚᱜ ᱠᱟᱱᱟ, ᱵᱟᱱᱟ ᱦᱚᱲ ᱜᱮᱞᱤᱧ ᱧᱮᱞᱚᱜ ᱠᱟᱱᱟ ᱱᱤᱛᱚᱜ ᱫᱚ᱾ ᱟᱨ ᱫᱚᱢᱮ ᱥᱤᱛᱩᱝ ᱨᱮᱱᱟᱜ ᱡᱷᱟᱸᱡᱽ ᱦᱤᱡᱩᱜ ᱠᱟᱱᱟ, ᱩᱫᱽᱜᱟᱹᱨ ᱟᱹᱱᱤᱡ ᱠᱟᱱᱟ, ᱚᱱᱮ ᱚᱱᱠᱟ᱾ ᱚᱱᱮ ᱚᱱᱠᱟᱱ ᱵᱮᱯᱟᱨ ᱠᱟᱱ ᱛᱟᱵᱚᱱᱟ᱾ ᱮᱱᱛᱮ ᱨᱮᱦᱚᱸ ᱛᱚᱵᱩ ᱪᱟᱹᱞᱩ ᱟᱹᱜᱩ ᱦᱩᱭ ᱠᱟᱱᱟ, ᱡᱚᱛᱚᱴᱟ ᱥᱚᱢᱚᱭ ᱞᱤᱧ ᱧᱟᱢ ᱟᱠᱟᱫᱟ, ᱱᱚᱣᱟ ᱢᱟᱱᱮ ᱱᱚᱣᱟ ᱴᱟᱭᱤᱢ ᱨᱮᱞᱤᱧ ᱮᱢ ᱵᱟᱲᱟ ᱟᱠᱟᱫᱟ᱾ ᱛᱟᱨᱯᱚᱨ ᱦᱩᱭᱩᱜ ᱠᱟᱱᱟ, ᱱᱤᱝᱠᱟᱹ ᱠᱟᱛᱮ ᱪᱟᱹᱞᱩ ᱟᱹᱜᱩ ᱦᱩᱭ ᱠᱟᱱᱟ᱾ ᱪᱚᱞᱚ, ᱵᱮᱥ ᱵᱩᱡᱷᱟᱹᱜ ᱠᱟᱱᱟ, ᱡᱚᱛᱚ ᱠᱷᱚᱱᱟᱜ ᱵᱮᱥ ᱵᱩᱡᱷᱟᱹᱜ ᱠᱟᱱᱟ᱾ ᱦᱮᱸ, ᱠᱷᱩᱵ ᱥᱩᱱᱫᱚᱨ ᱞᱟᱜᱽᱪᱷᱮ ᱫᱩᱭ ᱡᱚᱱᱠᱮ᱾ ᱟᱪᱪᱷᱟ, ᱟᱪᱪᱷᱟ, ᱟᱹᱰᱤ ᱵᱮᱥ ᱧᱟᱢᱚᱜ ᱠᱟᱱᱟ᱾ ᱟᱫᱚ ᱱᱚᱰᱮ ᱵᱮᱥ ᱟᱹᱰᱤ ᱢᱩᱥᱠᱤᱞ ᱛᱮ ᱛᱮᱦᱮᱧ ᱫᱚ ᱥᱟᱵ ᱟᱠᱟᱫᱟᱭ᱾ ᱱᱚᱣᱟᱴᱟᱜ ᱜᱮ ᱟᱹᱰᱤ ᱵᱷᱟᱜᱮ ᱵᱩᱡᱷᱟᱹᱣ ᱮᱱᱟ᱾ ᱢᱟᱱᱮ ᱛᱮᱦᱮᱧ ᱱᱩᱭ ᱦᱚᱸ ᱢᱤᱫᱴᱟᱝ ᱪᱷᱩᱴᱤ ᱨᱮ ᱢᱮᱱᱟᱭ ᱛᱟᱵᱚᱱᱟ, ᱟᱭᱟᱜ ᱥᱚᱝᱥᱟᱨ ᱚᱯᱷᱤᱥ ᱠᱷᱚᱱᱟᱜ ᱠᱟᱹᱴᱤᱡ ᱱᱟᱥᱮᱱᱟᱜ ᱪᱷᱩᱴᱤ ᱜᱮᱛᱟᱭᱟ, ᱵᱟᱝᱠᱷᱟᱱ ᱫᱚ ᱠᱟᱹᱢᱤ ᱠᱚᱫᱚ ᱦᱟᱸᱜ ᱛᱟᱦᱮᱸ ᱠᱟᱱ ᱜᱮᱭᱟ᱾ ᱟᱫᱚᱧ ᱢᱮᱛᱟᱭ ᱠᱟᱱᱟ, ᱮᱱᱛᱮ ᱨᱮᱦᱚᱸ ᱱᱟᱥᱮ ᱱᱟᱥᱮ ᱠᱟᱹᱴᱤᱡ ᱥᱚᱢᱚᱭ ᱤᱢᱟᱹᱧ ᱢᱮ ᱤᱧᱟᱹᱜ ᱚᱯᱷᱤᱥ ᱨᱮ, ᱱᱚᱣᱟ ᱫᱚ ᱤᱧᱟᱹᱜ ᱚᱯᱷᱤᱥ ᱠᱟᱱ ᱛᱤᱧᱟᱹ, ᱤᱧᱟᱹᱜ ᱚᱯᱷᱤᱥ ᱨᱮ ᱠᱟᱹᱴᱤᱡ ᱥᱚᱢᱚᱭ ᱤᱢᱟᱹᱧ ᱢᱮ᱾ ᱟᱢᱟᱜ ᱚᱯᱷᱤᱥ ᱨᱮᱫᱚ ᱦᱟᱸᱜ ᱫᱤᱱᱟᱹᱢ ᱜᱮᱛᱚ ᱦᱟᱸᱜ ᱮᱢ ᱠᱟᱹᱢᱤᱭᱮᱫᱟ᱾ ᱟᱨ ᱚᱱᱟ ᱦᱚᱛᱮᱡ ᱛᱮ ᱱᱚᱝᱠᱟ ᱠᱟᱱᱟ᱾ ᱟᱨ ᱛᱮᱦᱮᱧ ᱫᱚ ᱚᱱᱮ ᱵᱟᱹᱧ ᱞᱟᱹᱭ ᱠᱮᱫᱟ, ᱵᱚᱸᱜᱟ ᱵᱩᱨᱩ ᱠᱚ ᱢᱮᱱᱟᱜ ᱠᱷᱟᱹᱛᱤᱨ ᱛᱮᱦᱮᱧ ᱫᱚ ᱵᱤᱭᱩᱴᱤᱯᱷᱩᱞ ᱯᱞᱮᱥ᱾ ᱯᱞᱮᱥ ᱫᱚ ᱢᱚᱴᱟᱢᱩᱴᱤ ᱴᱷᱤᱠ ᱜᱮᱭᱟ, ᱢᱟᱫ ᱞᱟᱴᱟ ᱯᱞᱮᱥ ᱠᱟᱱᱟ᱾ ᱫᱚᱢᱮ ᱢᱟᱫ ᱞᱟᱴᱟ, ᱚᱱᱟ ᱫᱚ ᱡᱟᱹᱱᱩᱢ ᱠᱟᱱᱟ᱾ ᱡᱟᱹᱱᱩᱢ ᱢᱟᱫ ᱡᱷᱟᱲ᱾ ᱡᱟᱹᱱᱩᱢ ᱢᱟᱫ ᱡᱷᱟᱲ, ᱢᱟᱱᱮ ᱠᱷᱟᱹᱞᱤ ᱠᱟᱴᱟ ᱛᱮ ᱱᱚᱣᱟ ᱠᱚᱨᱮ ᱫᱚ ᱚᱦᱚᱢ ᱫᱟᱬᱟ ᱵᱟᱲᱟ ᱠᱮᱭᱟ, ᱪᱩᱴᱤ ᱪᱚᱯᱯᱚᱞ ᱵᱟᱝᱠᱷᱟᱱ ᱫᱚ ᱟᱹᱰᱤ ᱢᱩᱥᱠᱤᱞ ᱜᱮᱭᱟ᱾ ᱟᱹᱰᱤ ᱢᱟᱫ ᱡᱟᱹᱱᱩᱢ, ᱡᱷᱚᱛᱚ ᱫᱤᱥᱚᱢ ᱨᱮᱫᱚ ᱯᱟᱞᱮ ᱵᱟᱹᱱᱩᱜᱼᱟ ᱱᱚᱣᱟ ᱠᱚᱫᱚ ᱦᱟᱸᱜ᱾ ᱢᱟᱫ ᱨᱮᱭᱟᱜ ᱦᱚᱸ ᱡᱟᱹᱱᱩᱢ ᱢᱮᱱᱟᱜᱼᱟ ᱥᱮ, ᱟᱞᱮ ᱫᱤᱥᱚᱢ ᱨᱮᱫᱚ ᱚᱱᱟ ᱜᱮ ᱵᱟᱹᱲᱛᱤ ᱠᱟᱱᱟ᱾ ᱚᱱᱟ ᱦᱚᱛᱮᱡ ᱛᱮ ᱟᱨ ᱵᱮᱥᱤ ᱜᱷᱟᱹᱲᱤᱡ ᱵᱟᱵᱚ ᱛᱟᱦᱮᱱᱟ ᱦᱟᱸᱜ, ᱠᱟᱹᱢᱤ ᱠᱚᱦᱚᱸ ᱦᱟᱸᱜ ᱢᱮᱱᱟᱜᱼᱟ, ᱫᱮᱠᱷᱤ ᱛᱤᱱ ᱜᱷᱟᱹᱲᱤᱡ ᱛᱟᱦᱮᱸ ᱜᱟᱱᱚᱜ ᱠᱟᱱᱟ ᱩᱱ ᱜᱷᱟᱹᱲᱤᱡ᱾ ᱦᱮᱸ᱾